ᱳᱠᱮ, ᱱᱚᱣᱟ ᱢᱤᱫᱴᱟᱝ, ᱱᱚᱣᱟ ᱢᱤᱫᱴᱟᱝ, ᱱᱚᱣᱟ ᱢᱤᱫᱴᱟᱝ, ᱱᱚᱣᱟ ᱢᱤᱫᱴᱟᱝ, ᱳᱠᱮ, ᱱᱚᱣᱟ ᱢᱤᱫᱴᱟᱝ᱾ ᱛᱚ ᱯᱟᱸᱪᱴᱤ ᱯᱷᱳᱴᱳ ᱛᱚ ᱢᱤᱫᱴᱟᱝ ᱛᱷᱟᱢᱵᱱᱮᱞ ᱨᱮᱵᱚ ᱞᱟᱜᱟᱣᱟ᱾ ᱳᱠᱮ, ᱯᱟᱸᱪᱴᱤ ᱯᱷᱳᱴᱳ ᱢᱤᱫᱴᱟᱝ ᱛᱷᱟᱢᱵᱱᱮᱞ ᱨᱮᱵᱚ ᱞᱟᱜᱟᱣᱟ᱾ ᱯᱟᱸᱪᱴᱤ ᱯᱷᱳᱴᱳ ᱢᱤᱫᱴᱟᱝ ᱛᱷᱟᱢᱵᱱᱮᱞ ᱨᱮᱵᱚ ᱞᱟᱜᱟᱣ ᱞᱟᱹᱜᱤᱫ ᱛᱮᱠᱷᱟᱱ ᱫᱚ ᱟᱵᱚ ᱚᱱᱟ ᱞᱟᱦᱟᱨᱮ ᱪᱮᱫ ᱵᱚ ᱪᱤᱠᱟᱹᱭᱟ? ᱤᱧ ᱱᱚᱰᱮ ᱨᱮᱢᱤᱱᱤ ᱮᱯ ᱤᱧ ᱥᱟᱨᱪ ᱮᱜᱼᱟ᱾ ᱨᱮᱢᱤᱱᱤ ᱮᱯ ᱱᱚᱰᱮ ᱢᱮᱱᱟᱜᱼᱟ, ᱨᱮᱢᱤᱱᱤ ᱮᱯ ᱨᱤᱧ ᱠᱞᱤᱠ ᱠᱮᱜᱼᱟ᱾ ᱳᱠᱮ, ᱨᱮᱢᱤᱱᱤ ᱮᱯ ᱨᱤᱧ ᱠᱞᱤᱠ ᱠᱮᱫ ᱛᱮ, ᱛᱚ ᱨᱮᱢᱤᱱᱤ ᱮᱯ ᱤᱧ ᱠᱷᱩᱞᱟᱹᱣ ᱠᱮᱜᱼᱟ᱾ ᱨᱮᱢᱤᱱᱤ ᱮᱯ ᱠᱷᱩᱞᱟᱹᱣ ᱠᱟᱛᱮ ᱡᱷᱚᱛᱚ ᱯᱷᱳᱴᱳ ᱵᱚ, ᱟᱵᱚ ᱴᱷᱮᱱ ᱛᱤᱱᱟᱹᱝ ᱯᱟᱸᱪᱴᱤ ᱡᱟᱠᱟᱛ ᱯᱷᱳᱴᱳ ᱢᱮᱱᱟᱜᱼᱟ, ᱚᱱᱟ ᱯᱷᱳᱴᱳ ᱵᱚ ᱠᱞᱤᱱ ᱠᱟᱜᱼᱟ ᱵᱚ᱾ ᱳᱠᱮ, ᱱᱚᱰᱮ ᱮᱱᱦᱟᱱᱥ ᱨᱤᱧ ᱠᱞᱤᱠ ᱠᱮᱜᱼᱟ᱾ ᱳᱠᱮ, ᱱᱤᱛᱚᱜ ᱱᱚᱜᱼᱚ ᱱᱚᱝᱠᱟ ᱦᱮᱡ ᱮᱱᱟ᱾ ᱱᱚᱝᱠᱟ ᱦᱮᱡ ᱮᱱ ᱯᱚᱨᱮ ᱱᱚᱜᱼᱚ ᱱᱟ ᱡᱤᱱᱤᱥ ᱦᱚᱸ ᱵᱟᱝ, ᱱᱚᱰᱮ ᱞᱮᱯᱷᱴ ᱥᱟᱭᱤᱰ ᱚᱞ ᱠᱟᱱᱟ ᱵᱤᱯᱷᱳᱨ, ᱨᱟᱭᱤᱴ ᱥᱟᱭᱤᱰ ᱚᱞ ᱠᱟᱱᱟ ᱟᱯᱷᱴᱟᱨ᱾ ᱛᱚ ᱟᱵᱚ ᱱᱚᱣᱟ ᱯᱷᱳᱴᱳ ᱱᱚᱝᱠᱟ ᱠᱟᱜᱼᱟ ᱵᱚ, ᱱᱚᱝᱠᱟ ᱠᱟᱛᱮᱫ ᱱᱚᱣᱟ ᱰᱟᱣᱩᱱᱞᱳᱰ ᱠᱮᱜᱼᱟ ᱵᱚ᱾ ᱳᱠᱮ, ᱱᱚᱣᱟ ᱵᱚ ᱰᱟᱣᱩᱱᱞᱳᱰ ᱠᱮᱜᱼᱟ, ᱨᱮᱵᱚ ᱠᱞᱤᱠ ᱠᱮᱜᱼᱟ᱾ ᱳᱠᱮ, ᱠᱨᱚᱥ ᱨᱮᱵᱚ ᱠᱞᱤᱠ ᱠᱮᱜᱼᱟ᱾ ᱛᱚ ᱱᱤᱛᱚᱜ ᱱᱚᱣᱟ ᱰᱚᱱ ᱨᱮᱵᱚ ᱠᱞᱤᱠ ᱠᱮᱜᱼᱟ᱾ ᱳᱠᱮ, ᱰᱚᱱ ᱨᱮᱵᱚ ᱡᱷᱚᱛᱚ ᱯᱷᱳᱴᱳ ᱵᱚ, ᱢᱟᱱᱮ ᱯᱷᱳᱴᱳ ᱮᱱᱦᱟᱱᱥ ᱠᱮᱫ ᱯᱚᱨᱮ ᱟᱵᱚ ᱵᱚ ᱦᱤᱡᱩᱜᱼᱟ ᱯᱤᱠᱥᱮᱞ ᱞᱮᱵ᱾ ᱯᱤᱠᱥᱮᱞ ᱞᱮᱵ ᱚᱠᱟᱨᱮ ᱢᱮᱱᱟᱜ ᱛᱟᱵᱚᱱᱟ? ᱱᱚᱰᱮ ᱯᱤᱠᱥᱮᱞ ᱞᱮᱵ, ᱯᱤᱠᱥᱮᱞ ᱞᱮᱵ ᱤᱧ ᱠᱞᱤᱠ ᱠᱮᱜᱼᱟ᱾ ᱯᱤᱠᱥᱮᱞ ᱞᱮᱵ ᱠᱞᱤᱠ ᱯᱚᱨᱮ ᱱᱚᱜᱼᱚ ᱱᱚᱰᱮ ᱦᱮᱡ ᱮᱱᱟ᱾ ᱳᱠᱮ, ᱱᱚᱣᱟ ᱦᱩᱭᱩᱜ ᱠᱟᱱᱟ ᱰᱤᱯᱷᱚᱞᱴ ᱥᱮᱴᱤᱝ ᱠᱟᱱᱟ᱾ ᱱᱚᱝᱠᱟ ᱦᱤᱡᱩᱜᱼᱟ᱾ ᱱᱚᱝᱠᱟ ᱦᱮᱡ ᱞᱮᱱᱠᱷᱟᱱ ᱟᱵᱚ ᱪᱮᱫ ᱵᱚ ᱪᱤᱠᱟᱹᱭᱟ? ᱛᱷᱨᱤ ᱰᱚᱴ ᱨᱮᱵᱚ ᱠᱞᱤᱠ ᱠᱮᱜᱼᱟ᱾ ᱛᱷᱨᱤ ᱰᱚᱴ ᱨᱮ ᱠᱞᱤᱠ ᱠᱟᱛᱮ ᱤᱢᱮᱡᱽ ᱥᱟᱭᱤᱡᱽ ᱨᱮᱵᱚ ᱠᱞᱤᱠ ᱠᱮᱜᱼᱟ᱾ ᱤᱢᱮᱡᱽ ᱥᱟᱭᱤᱡᱽ ᱨᱮ ᱠᱞᱤᱠ ᱠᱟᱛᱮ ᱠᱞᱤᱠ ᱠᱮᱜᱼᱟ ᱵᱚ 1440, ᱱᱚᱰᱮ ᱵᱚ 2560᱾ ᱳᱠᱮ, ᱱᱤᱱᱟᱹᱝ ᱥᱟᱭᱤᱡᱽ ᱵᱚ ᱮᱢ ᱫᱟᱲᱮᱭᱟᱜᱼᱟ᱾ ᱟᱨ ᱵᱟᱝᱠᱷᱟᱱ ᱫᱚ ᱱᱚᱰᱮ ᱪᱮᱫ ᱵᱚ ᱪᱤᱠᱟᱹᱭᱟ? 7680, ᱱᱚᱰᱮ ᱵᱚ ᱚᱛᱟᱭᱟ 4320᱾ ᱳᱠᱮ, ᱛᱚ ᱳᱠᱮ ᱨᱮ ᱠᱞᱤᱠ ᱠᱮᱜᱼᱟ᱾ ᱳᱠᱮ ᱨᱮ ᱠᱞᱤᱠ ᱠᱮᱜᱼᱟ, ᱧᱮᱞ ᱠᱮᱜᱼᱟ ᱚᱱᱟ ᱛᱷᱟᱢᱵᱱᱮᱞ ᱥᱟᱭᱤᱡᱽ ᱦᱮᱡ ᱮᱱᱟ ᱛᱟᱵᱚᱱᱟ᱾ ᱦᱮᱡ ᱮᱱ ᱯᱚᱨᱮ ᱱᱚᱣᱟ ᱚᱠᱟ ᱱᱤᱭᱩ ᱴᱮᱠᱥᱴ ᱚᱞ ᱟᱠᱟᱱ, ᱱᱚᱣᱟ ᱱᱤᱭᱩ ᱴᱮᱠᱥᱴ ᱫᱚᱵᱚ ᱰᱤᱞᱤᱴ ᱜᱤᱰᱤ ᱠᱟᱜᱼᱟ᱾ ᱱᱚᱰᱮ ᱰᱤᱞᱤᱴ ᱜᱤᱰᱤ ᱠᱟᱛᱮ ᱵᱚ ᱳᱠᱮ ᱨᱮᱵᱚ ᱠᱞᱤᱠ ᱠᱮᱜᱼᱟ᱾ ᱠᱞᱤᱠ ᱠᱮᱫ ᱛᱮᱵᱚ ᱱᱚᱜᱼᱚ ᱱᱚᱰᱮ ᱵᱚ ᱠᱞᱤᱠ ᱠᱮᱜᱼᱟ, ᱚᱱᱟ ᱥᱮᱱᱴᱟᱨ ᱨᱮ ᱱᱚᱜᱼᱚ ᱱᱚᱰᱮ᱾ ᱱᱚᱰᱮ ᱵᱚ ᱠᱞᱤᱠ ᱠᱮᱫ ᱱᱚᱰᱮ ᱚᱞ ᱟᱠᱟᱱᱟ ᱤᱢᱯᱳᱨᱴ ᱤᱢᱮᱡᱽ, ᱱᱚᱰᱮ ᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱛᱷᱨᱤ ᱞᱟᱭᱤᱱ ᱨᱮᱵᱚ ᱠᱞᱤᱠ ᱠᱮᱫ ᱜᱮᱞᱟᱨᱤ ᱨᱮᱵᱚ ᱦᱮᱡ ᱮᱱᱟ᱾ ᱜᱮᱞᱟᱨᱤ ᱦᱮᱡ ᱠᱟᱛᱮ ᱟᱞᱵᱟᱢ ᱨᱮᱵᱚ ᱠᱞᱤᱠ ᱠᱮᱜᱼᱟ᱾ ᱟᱞᱵᱟᱢ ᱨᱮ ᱠᱞᱤᱠ ᱠᱟᱛᱮ ᱚᱠᱟ ᱯᱷᱳᱴᱳ ᱠᱚ ᱱᱟᱦᱟᱜ ᱟᱵᱚ ᱨᱮᱢᱤᱱᱤ ᱨᱮ ᱮᱱᱦᱟᱱᱥ ᱠᱟᱛᱮ ᱵᱚ ᱫᱚᱦᱚ ᱞᱮᱜᱼᱟ, ᱚᱱᱟ ᱯᱷᱳᱴᱳ ᱠᱚ ᱱᱚᱰᱮ ᱵᱚ ᱟᱹᱜᱩ ᱠᱮᱜᱼᱟ ᱢᱤᱫᱴᱟᱝ ᱛᱮ᱾ ᱳᱠᱮ, ᱤᱧ ᱢᱤᱫᱴᱟᱝ ᱯᱷᱳᱴᱳ ᱱᱚᱣᱟᱧ ᱥᱤᱞᱮᱠᱴ ᱠᱮᱜᱼᱟ᱾ ᱱᱚᱣᱟ ᱥᱤᱞᱮᱠᱴ ᱠᱮᱫ ᱯᱚᱨᱮ ᱱᱚᱰᱮᱧ ᱳᱠᱮ ᱠᱮᱜᱼᱟ᱾ ᱱᱚᱰᱮ ᱨᱟᱭᱤᱴ ᱪᱤᱱᱦᱟᱹ ᱢᱮᱱᱟᱜᱼᱟ, ᱱᱚᱰᱮ ᱠᱞᱤᱠ ᱠᱮᱜᱼᱟ᱾ ᱱᱚᱰᱮ ᱠᱞᱤᱠ ᱠᱮᱫ ᱵᱟᱫ ᱱᱚᱛᱮ ᱨᱟᱭᱤᱴ ᱥᱮᱫ ᱤᱧ ᱥᱠᱨᱚᱞ ᱠᱮᱜᱼᱟ ᱱᱚᱝᱠᱟ᱾ ᱱᱚᱰᱮ ᱚᱞ ᱠᱟᱱᱟ ᱨᱤᱞᱮᱴᱤᱵᱷ ᱥᱟᱭᱤᱡᱽ ᱨᱮ, ᱱᱚᱰᱮ ᱵᱚ ᱠᱞᱤᱠ ᱠᱮᱜᱼᱟ᱾ ᱠᱞᱤᱠ ᱠᱟᱛᱮ ᱚᱱᱟ ᱵᱚ ᱱᱚᱝᱠᱟ ᱠᱟᱜᱼᱟ᱾ ᱳᱠᱮ, ᱱᱚᱣᱟ ᱯᱞᱟᱥ ᱥᱮᱫ ᱵᱚ ᱵᱟᱲᱦᱟᱣ ᱠᱟᱛᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱯᱚᱨᱮ ᱟᱵᱚ ᱪᱮᱫ ᱵᱚ ᱪᱤᱠᱟᱹᱭᱟ? ᱱᱚᱛᱮ ᱵᱚ ᱦᱮᱡ ᱮᱱᱟ ᱱᱚᱝᱠᱟ, ᱱᱚᱛᱮ ᱵᱚ, ᱱᱚᱰᱮ ᱤᱨᱮᱡᱽ ᱢᱮᱱᱟᱜᱼᱟ, ᱚᱸᱰᱮ ᱤᱨᱮᱡᱽ ᱨᱮᱵᱚ ᱠᱞᱤᱠ ᱠᱮᱜᱼᱟ᱾ ᱤᱨᱮᱡᱽ ᱨᱮ ᱠᱞᱤᱠ ᱠᱟᱛᱮ ᱱᱚᱣᱟ ᱫᱚ ᱦᱩᱭᱩᱜ ᱠᱟᱱᱟ ᱥᱟᱭᱤᱡᱽ, ᱱᱚᱣᱟ ᱪᱮᱛᱟᱱ ᱨᱮ ᱚᱠᱟ ᱱᱚᱣᱟ ᱤᱧ ᱫᱮᱠᱷᱟᱣ ᱥᱟᱭᱤᱡᱽ ᱠᱟᱱᱟ, ᱱᱚᱣᱟ ᱱᱚᱛᱮ ᱠᱟᱜᱼᱟ ᱵᱚ, ᱱᱚᱛᱮ ᱠᱟᱜᱼᱟ ᱵᱚ᱾ ᱵᱷᱤᱰᱤᱭᱳ ᱠᱟᱹᱴᱤᱡ ᱞᱚᱢᱵᱟ ᱦᱩᱭ ᱫᱟᱲᱮᱭᱟᱜᱼᱟ, ᱢᱮᱱᱠᱷᱟᱱ ᱠᱞᱤᱭᱟᱨ ᱤᱧ ᱞᱟᱹᱭ ᱫᱟᱲᱮᱭᱟᱵᱚᱱ ᱛᱟᱵᱚᱱᱟ ᱚᱠᱟ ᱞᱮᱠᱟ ᱛᱷᱟᱢᱵᱱᱮᱞ ᱵᱚ ᱛᱮᱭᱟᱨᱟ, ᱵᱞᱚᱜ ᱛᱷᱟᱢᱵᱱᱮᱞ, ᱥᱟᱱᱛᱟᱲᱤ ᱵᱞᱚᱜ ᱛᱷᱟᱢᱵᱱᱮᱞ, ᱳᱠᱮ᱾ ᱛᱚ ᱱᱚᱣᱟ ᱱᱚᱛᱮ ᱠᱟᱜᱼᱟ ᱵᱚ, ᱱᱚᱣᱟ ᱦᱩᱭᱩᱜ ᱠᱟᱱᱟ ᱵᱞᱚᱨ, ᱱᱚᱣᱟ ᱫᱚ ᱵᱞᱚᱨ ᱱᱚᱝᱠᱟ, ᱱᱚᱛᱮ ᱠᱟᱜᱼᱟ ᱵᱚ, ᱱᱚᱛᱮ ᱠᱟᱜ ᱛᱟᱵᱚ᱾ ᱱᱚᱣᱟ ᱫᱚ ᱦᱩᱭᱩᱜ ᱠᱟᱱᱟ, ᱱᱚᱣᱟ ᱡᱮ ᱱᱟᱦᱟᱜ ᱱᱚᱣᱟ ᱡᱤᱱᱤᱥ ᱦᱟᱯᱮᱧ ᱫᱮᱠᱷᱟᱣ ᱟᱵᱚᱱ ᱠᱟᱱᱟ, ᱱᱚᱰᱮᱧ ᱠᱞᱤᱠ ᱠᱮᱜᱼᱟ, ᱱᱚᱣᱟ ᱡᱤᱱᱤᱥ ᱱᱚᱣᱟ ᱫᱚ ᱱᱚᱣᱟ ᱠᱟᱱᱟ, ᱳᱠᱮ᱾ ᱛᱚ ᱟᱯᱮᱭᱟᱜ ᱱᱚᱣᱟ ᱫᱚ ᱟᱯᱮᱭᱟᱜ ᱮᱰᱡᱟᱥᱴ, ᱟᱯᱮᱭᱟᱜ ᱤᱪᱪᱷᱟᱹ ᱛᱤᱱᱟᱹᱜ ᱢᱮᱱᱟᱜᱼᱟ ᱮᱰᱡᱟᱥᱴ ᱠᱟᱜᱼᱟ ᱯᱮ, ᱤᱧ ᱫᱚ ᱱᱤᱱᱟᱹᱝ ᱯᱷᱩᱞ ᱠᱟᱜ ᱠᱟᱹᱱᱟᱹᱧ, ᱯᱚᱨᱮ ᱛᱮ ᱱᱟᱦᱟᱜ ᱤᱧ ᱠᱟᱹᱴᱤᱡ ᱫᱟᱲᱮᱭᱟᱜᱼᱟ᱾ ᱳᱠᱮ, ᱛᱚ ᱱᱚᱣᱟ ᱱᱚᱝᱠᱟᱱᱟᱜ ᱤᱨᱮᱡᱽ ᱠᱟᱜᱼᱟ ᱱᱚᱝᱠᱟ, ᱳᱠᱮ᱾ ᱟᱯᱮ ᱚᱠᱟ ᱞᱮᱠᱟ ᱯᱮ ᱤᱨᱮᱡᱽ ᱫᱟᱲᱮᱭᱟᱜ ᱛᱟᱵᱚᱱᱟ, ᱤᱧ ᱫᱚ ᱡᱟᱥᱴ ᱴᱨᱤᱠ ᱟᱨ ᱢᱮᱛᱷᱚᱰ ᱤᱧ ᱞᱟᱹᱭᱮᱜᱼᱟ, ᱚᱱᱟ ᱟᱨ ᱠᱟᱹᱴᱤᱡ ᱟᱨ ᱥᱚᱢᱚᱭ ᱮᱢ ᱠᱟᱛᱮ ᱟᱯᱮ ᱠᱚᱨᱟᱣ ᱛᱟᱵᱚᱱ ᱯᱮ, ᱳᱠᱮ᱾ ᱛᱚ ᱤᱧ ᱱᱚᱣᱟ ᱯᱷᱟᱥᱴ ᱤᱧ ᱠᱚᱨᱟᱣᱮᱜᱼᱟ᱾ ᱱᱚᱣᱟ ᱦᱩᱭᱮᱱ ᱵᱟᱫ ᱪᱮᱫ ᱯᱮ ᱪᱤᱠᱟᱹᱭᱟ, ᱚᱱᱟ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱮᱫ ᱠᱷᱟᱱ ᱱᱚᱜᱼᱚ ᱱᱚᱝᱠᱟ ᱦᱮᱡ ᱮᱱᱟ, ᱱᱚᱰᱮ ᱧᱮᱞ ᱫᱟᱲᱮᱭᱟᱜ ᱠᱟᱱᱟ ᱵᱚᱱ᱾ ᱱᱚᱜᱼᱚ ᱱᱚᱣᱟ ᱡᱟᱭᱜᱟ ᱨᱮ ᱥᱟᱵ ᱠᱟᱛᱮ ᱱᱚᱝᱠᱟ ᱦᱚᱯᱚᱱ ᱧᱚᱜ ᱠᱟᱫᱟ ᱵᱚᱱ ᱱᱚᱝᱠᱟ᱾ ᱱᱚᱝᱠᱟ ᱦᱚᱯᱚᱱ ᱧᱚᱜ ᱠᱟᱛᱮ ᱱᱚᱝᱠᱟ ᱯᱞᱮᱥ ᱠᱟᱫᱟ᱾ ᱟᱯᱮ ᱚᱠᱟ ᱡᱟᱭᱜᱟ ᱨᱮᱯᱮ ᱯᱞᱮᱥ ᱛᱟᱵᱚᱱᱟ, ᱯᱞᱮᱥ ᱛᱟᱵᱚᱱ ᱯᱮ, ᱱᱚᱝᱠᱟ ᱡᱟᱥᱴ ᱵᱟᱰᱟᱭ ᱦᱚᱪᱚ ᱞᱟᱹᱜᱤᱫ ᱤᱧ ᱯᱞᱮᱥ ᱮᱜᱼᱟ᱾ ᱛᱮ ᱱᱮᱠᱥᱴ ᱟᱨ ᱪᱮᱫ ᱵᱚ ᱪᱤᱠᱟᱹᱭᱟ, ᱱᱚᱛᱮ ᱵᱚ ᱦᱮᱡ ᱮᱱᱟ, ᱱᱚᱰᱮ ᱤᱢᱮᱡᱽ ᱚᱠᱟ ᱢᱮᱱᱟᱜᱼᱟ, ᱱᱚᱰᱮ ᱡᱩᱫᱤ ᱤᱢᱮᱡᱽ ᱵᱟᱝ ᱦᱤᱡᱩᱜ ᱠᱟᱱᱟ, ᱛᱚ ᱱᱚᱣᱟ ᱯᱷᱟᱸᱠᱟ ᱡᱟᱭᱜᱟ ᱨᱮ ᱱᱚᱰᱮ ᱵᱚ ᱠᱞᱤᱠ ᱠᱮᱜᱼᱟ, ᱱᱚᱰᱮ ᱵᱚ ᱠᱞᱤᱠ ᱠᱮᱜᱼᱟ, ᱱᱚᱰᱮ ᱤᱢᱯᱳᱨᱴ ᱚᱞ ᱟᱠᱟᱱᱟ, ᱱᱚᱰᱮ ᱠᱷᱚᱱ ᱱᱚᱰᱮ ᱯᱮ ᱠᱞᱤᱠ ᱫᱟᱲᱮᱭᱟᱜ ᱛᱟᱵᱚᱱᱟ, ᱟᱭᱫᱟᱨ ᱵᱮᱠ ᱠᱟᱛᱮ ᱵᱮᱠ ᱠᱮᱜ ᱱᱚᱣᱟ, ᱱᱚᱰᱮ ᱪᱮᱛᱟᱱ ᱨᱮ ᱢᱮᱱᱟᱜᱼᱟ ᱯᱞᱟᱥ ᱟᱭᱠᱚᱱ, ᱱᱚᱰᱮ ᱵᱚ ᱠᱞᱤᱠ ᱠᱮᱜᱼᱟ, ᱯᱞᱟᱥ ᱟᱭᱠᱚᱱ ᱠᱞᱤᱠ ᱠᱟᱛᱮ ᱯᱷᱨᱚᱢ ᱜᱮᱞᱟᱨᱤ ᱵᱚ ᱠᱞᱤᱠ ᱠᱮᱜᱼᱟ, ᱜᱮᱞᱟᱨᱤ ᱠᱞᱤᱠ ᱠᱟᱛᱮ ᱛᱷᱨᱤ ᱰᱚᱴ ᱨᱮ ᱠᱞᱤᱠ ᱠᱟᱛᱮ ᱱᱚᱰᱮ ᱜᱮᱞᱟᱨᱤ ᱵᱚ ᱦᱮᱡ ᱮᱱᱟ, ᱜᱮᱞᱟᱨᱤ ᱵᱚ ᱠᱞᱤᱠ ᱠᱮᱜᱼᱟ, ᱟᱞᱵᱟᱢ ᱨᱮ ᱪᱟᱞᱟᱣ ᱠᱟᱛᱮ ᱚᱞ ᱯᱷᱳᱴᱳ ᱨᱮᱵᱚ ᱥᱤᱞᱮᱠᱴ ᱠᱮᱜᱼᱟ, ᱚᱞ ᱯᱷᱳᱴᱳ ᱨᱮ ᱥᱤᱞᱮᱠᱴ ᱠᱟᱛᱮ ᱟᱵᱚ ᱢᱤᱫᱴᱟᱝ, ᱪᱮᱫ ᱵᱚ ᱪᱤᱠᱟᱹᱭᱟ, ᱟᱨ ᱢᱤᱫᱴᱟᱝ ᱯᱷᱳᱴᱳ ᱵᱚ ᱤᱫᱤᱭᱟ, ᱳᱠᱮ, ᱟᱨ ᱢᱤᱫᱴᱟᱝ ᱯᱷᱳᱴᱳ ᱵᱚ ᱤᱫᱤᱭᱟ, ᱟᱨ ᱢᱤᱫᱴᱟᱝ ᱯᱷᱳᱴᱳ ᱱᱚᱰᱮ ᱵᱚ ᱳᱠᱮ ᱠᱮᱜᱼᱟ, ᱳᱠᱮ ᱠᱟᱛᱮ ᱱᱚᱛᱮ ᱨᱟᱭᱤᱴ ᱥᱮᱫ ᱵᱚ ᱦᱮᱡ ᱮᱱᱟ, ᱨᱤᱞᱮᱴᱤᱵᱷ ᱥᱟᱭᱤᱡᱽ ᱨᱮᱵᱚ ᱪᱟᱞᱟᱜᱼᱟ, ᱱᱚᱣᱟ ᱱᱚᱛᱮ ᱵᱚ ᱵᱟᱲᱦᱟᱣ ᱧᱚᱜ ᱠᱟᱛᱮ ᱳᱠᱮ ᱨᱮᱵᱚ ᱠᱞᱤᱠ ᱠᱮᱜᱼᱟ, ᱛᱚ ᱟᱨᱦᱚᱸ ᱤᱨᱮᱡᱽ ᱛᱮᱵᱚ ᱦᱤᱡᱩᱜᱼᱟ, ᱤᱨᱮᱡᱽ ᱨᱮᱵᱚ ᱠᱞᱤᱠ ᱠᱮᱜᱼᱟ, ᱤᱨᱮᱡᱽ ᱨᱮ ᱠᱞᱤᱠ ᱠᱟᱛᱮ ᱱᱚᱣᱟ ᱱᱚᱝᱠᱟ ᱞᱟᱹᱴᱩ ᱧᱚᱜ ᱠᱟᱱᱟ, ᱱᱚᱣᱟ ᱱᱚᱛᱮ ᱵᱚ ᱵᱞᱚᱨ ᱧᱚᱜ ᱠᱟᱱᱟ ᱨᱟᱭᱤᱴ ᱥᱮᱫ, ᱱᱚᱣᱟ ᱫᱚ ᱤᱧ ᱞᱟᱹᱭ ᱠᱟᱜᱼᱟ ᱟᱯᱮᱭᱟᱜ ᱤᱪᱪᱷᱟᱹ ᱛᱮ ᱱᱟᱦᱟᱜ ᱱᱚᱣᱟ ᱫᱚ ᱵᱚ ᱠᱚᱨᱟᱣ ᱠᱟᱜᱼᱟ᱾ ᱤᱥᱠᱮ ᱵᱟᱫ ᱱᱚᱣᱟ ᱱᱚᱝᱠᱟ ᱵᱚ ᱤᱨᱮᱡᱽ ᱠᱟᱜᱼᱟ, ᱳᱠᱮ, ᱱᱚᱝᱠᱟ ᱵᱚ ᱤᱨᱮᱡᱽ ᱠᱟᱜᱼᱟ ᱱᱚᱝᱠᱟ᱾ ᱛᱚ ᱱᱚᱣᱟ ᱯᱷᱟᱥᱴ ᱯᱷᱟᱥᱴ ᱜᱮᱵᱚ ᱠᱚᱨᱟᱣᱟ, ᱳᱠᱮ᱾ ᱳᱠᱮ ᱨᱮᱵᱚ ᱠᱞᱤᱠ ᱠᱮᱜᱼᱟ, ᱳᱠᱮ ᱨᱮᱵᱚ ᱠᱞᱤᱠ ᱠᱮᱜᱼᱟ, ᱠᱞᱤᱠ ᱠᱟᱛᱮ ᱱᱚᱣᱟ ᱥᱟᱭᱤᱡᱽ ᱵᱚ ᱱᱚᱝᱠᱟ ᱱᱚᱰᱮ ᱥᱟᱵ ᱠᱟᱛᱮ ᱱᱚᱝᱠᱟ ᱦᱚᱯᱚᱱ ᱧᱚᱜ ᱠᱟᱜᱼᱟ ᱵᱚ, ᱦᱚᱯᱚᱱ ᱧᱚᱜ ᱠᱟᱜ ᱛᱮᱵᱚ ᱱᱚᱣᱟ ᱱᱚᱰᱮ ᱵᱚ ᱟᱹᱜᱩ ᱠᱟᱜᱼᱟ ᱱᱚᱰᱮ, ᱳᱠᱮ᱾ ᱟᱨ ᱠᱟᱹᱴᱤᱡ ᱦᱚᱯᱚᱱ ᱧᱚᱜᱟ, ᱱᱚᱰᱮ ᱵᱚ ᱟᱹᱜᱩ ᱠᱟᱜᱼᱟ ᱱᱚᱰᱮ, ᱳᱠᱮ, ᱡᱟᱥᱴ ᱱᱚᱰᱮ ᱵᱚ ᱟᱹᱜᱩ ᱠᱟᱜᱼᱟ ᱱᱚᱝᱠᱟ᱾ ᱟᱹᱜᱩ ᱠᱮᱫ ᱵᱟᱫ ᱟᱵᱚ ᱪᱮᱫ ᱵᱚ ᱪᱤᱠᱟᱹᱭᱟ, ᱱᱚᱰᱮ ᱠᱞᱤᱠ ᱠᱟᱛᱮ ᱱᱚᱣᱟ ᱵᱟᱨᱭᱟ ᱵᱚ ᱞᱚᱠ ᱠᱟᱜᱼᱟ ᱱᱚᱝᱠᱟ, ᱟᱞᱚ ᱦᱟᱱᱛᱮ ᱱᱟᱛᱮ ᱞᱟᱹᱜᱤᱫ ᱛᱮ᱾ ᱟᱨᱦᱚᱸ ᱱᱚᱰᱮ ᱵᱚ ᱠᱞᱤᱠ ᱠᱮᱜᱼᱟ, ᱛᱚ ᱱᱚᱝᱠᱟᱭᱮᱱᱟ᱾ ᱛᱚ ᱯᱞᱟᱥ ᱟᱭᱠᱚᱱ ᱱᱚᱰᱮ ᱠᱞᱤᱠ ᱠᱮᱫ ᱛᱮ ᱯᱷᱨᱚᱢ ᱜᱮᱞᱟᱨᱤ ᱵᱚ ᱪᱟᱞᱟᱣᱮᱱᱟ, ᱜᱮᱞᱟᱨᱤ ᱪᱟᱞᱟᱣ ᱠᱟᱛᱮ ᱛᱷᱨᱤ ᱰᱚᱴ ᱵᱚ ᱪᱟᱞᱟᱣᱮᱱᱟ, ᱜᱮᱞᱟᱨᱤ, ᱟᱨ ᱢᱤᱫᱴᱟᱝ ᱯᱷᱳᱴᱳ ᱱᱚᱰᱮ ᱵᱚ ᱟᱹᱜᱩᱭᱟ, ᱟᱨ ᱢᱤᱫᱴᱟᱝ ᱯᱷᱳᱴᱳ, ᱚᱠᱟ ᱯᱷᱳᱴᱳ ᱥᱟᱨᱮᱡ ᱟᱠᱟᱱᱟ, ᱱᱚᱜᱼᱚ ᱱᱚᱣᱟ ᱢᱤᱫᱴᱟᱝ ᱯᱷᱳᱴᱳ ᱵᱚ ᱟᱹᱜᱩ ᱠᱮᱜᱼᱟ, ᱱᱚᱜᱼᱚ ᱱᱚᱣᱟ᱾ ᱳᱠᱮ, ᱱᱚᱰᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱛᱮ ᱵᱚ ᱦᱮᱡ ᱮᱱᱟ, ᱨᱤᱞᱮᱴᱤᱵᱷ ᱥᱟᱭᱤᱡᱽ ᱚᱠᱟ ᱨᱮ ᱢᱮᱱᱟᱜᱼᱟ ᱱᱚᱰᱮ, ᱱᱚᱰᱮ ᱢᱮᱱᱟᱜᱼᱟ᱾ ᱨᱤᱞᱮᱴᱤᱵᱷ ᱥᱟᱭᱤᱡᱽ ᱨᱮᱵᱚ ᱠᱞᱤᱠ ᱠᱮᱜᱼᱟ, ᱱᱚᱣᱟ ᱵᱚ ᱞᱟᱹᱴᱩ ᱧᱚᱜ ᱠᱟᱜᱼᱟ ᱱᱚᱝᱠᱟ᱾ ᱛᱚ ᱳᱠᱮ ᱨᱮᱵᱚ ᱠᱞᱤᱠ ᱠᱮᱜᱼᱟ, ᱟᱨ ᱱᱚᱛᱮ ᱵᱚ ᱦᱮᱡ ᱮᱱᱟ, ᱤᱨᱮᱡᱽ ᱨᱮᱵᱚ ᱠᱞᱤᱠ ᱠᱮᱜᱼᱟ᱾ ᱱᱚᱛᱮ ᱚᱠᱟᱭᱮᱱᱟ ᱤᱨᱮᱡᱽ, ᱚᱠᱟᱭᱮᱱᱟ ᱤᱨᱮᱡᱽ, ᱱᱚᱰᱮ ᱤᱨᱮᱡᱽ ᱨᱮᱵᱚ ᱦᱮᱡ ᱮᱱᱛᱮ ᱱᱚᱣᱟ ᱵᱚ ᱱᱚᱛᱮ ᱧᱚᱜ ᱠᱟᱜᱼᱟ, ᱱᱚᱣᱟ ᱯᱩᱨᱟᱹ ᱵᱚ ᱞᱟᱹᱴᱩ ᱧᱚᱜ ᱠᱟᱜᱼᱟ ᱱᱚᱝᱠᱟ, ᱱᱚᱣᱟ ᱦᱚᱸ ᱱᱚᱛᱮ ᱵᱚ ᱵᱞᱚᱨ ᱧᱚᱜ ᱠᱟᱜᱼᱟ᱾ ᱛᱮ ᱱᱚᱰᱮ ᱵᱚ ᱦᱮᱡ ᱮᱱᱟ, ᱱᱚᱜᱼᱚ ᱱᱚᱣᱟ ᱫᱚ ᱱᱚᱝᱠᱟ ᱠᱟᱱᱟ, ᱧᱮᱞ ᱫᱟᱲᱮᱭᱟᱜ ᱠᱟᱱ ᱵᱚ, ᱞᱟᱹᱭ ᱠᱟᱜ ᱟᱹᱧ᱾ ᱛᱚ ᱱᱚᱣᱟ ᱫᱚ ᱱᱚᱝᱠᱟ ᱵᱚ ᱤᱨᱮᱡᱽ ᱠᱟᱜᱼᱟ, ᱱᱚᱝᱠᱟ ᱱᱚᱝᱠᱟ ᱵᱚ ᱤᱨᱮᱡᱽ ᱧᱚᱜ ᱠᱟᱜᱼᱟ᱾ ᱟᱨ ᱢᱤᱫᱴᱟᱝ ᱠᱟᱛᱷᱟ, ᱱᱚᱰᱮ ᱡᱩᱫᱤ ᱴᱷᱤᱠ ᱥᱟᱺᱦᱤᱡ ᱵᱟᱵᱚ ᱤᱨᱮᱡᱽ ᱫᱟᱲᱮᱭᱟᱜ ᱠᱟᱱᱟ ᱱᱚᱰᱮ, ᱳᱠᱮ, ᱱᱚᱰᱮ ᱡᱩᱫᱤ ᱴᱷᱤᱠ ᱥᱟᱺᱦᱤᱡ ᱵᱟᱵᱚ ᱤᱨᱮᱡᱽ ᱫᱟᱲᱮᱭᱟᱜ ᱠᱟᱱᱟ, ᱱᱚᱣᱟ ᱪᱮᱫ ᱵᱚ ᱪᱤᱠᱟᱹᱭᱟ? ᱱᱚᱰᱮ ᱪᱮᱛᱟᱱ ᱨᱮ ᱯᱞᱟᱥ ᱟᱭᱠᱚᱱ ᱢᱮᱱᱟᱜᱼᱟ, ᱯᱞᱟᱥ ᱨᱮᱵᱚ ᱠᱞᱤᱠ ᱠᱮᱜᱼᱟ, ᱱᱚᱝᱠᱟ ᱵᱚ ᱡᱩᱢ ᱧᱚᱜ ᱠᱮᱜᱼᱟ, ᱱᱚᱣᱟ ᱵᱚ ᱱᱚᱛᱮ ᱧᱚᱜ ᱠᱮᱜᱼᱟ, ᱟᱨ ᱫᱷᱟᱣ ᱯᱞᱟᱥ ᱨᱮᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱱᱚᱣᱟ ᱵᱚ ᱱᱚᱝᱠᱟ ᱧᱚᱜ ᱠᱮᱜᱼᱟ, ᱱᱚᱣᱟ ᱵᱚ ᱦᱚᱯᱚᱱ ᱧᱚᱜ ᱠᱮᱜᱼᱟ ᱱᱚᱝᱠᱟ, ᱱᱚᱰᱮ ᱦᱚᱯᱚᱱ ᱧᱚᱜ ᱠᱟᱛᱮ ᱱᱚᱣᱟ ᱱᱚᱝᱠᱟ, ᱱᱚᱣᱟ ᱛᱮ ᱱᱚᱝᱠᱟ ᱵᱚ ᱤᱨᱮᱡᱽ ᱠᱮᱜᱼᱟ ᱱᱚᱝᱠᱟ᱾ ᱳᱠᱮ, ᱮᱱᱠᱷᱟᱱ ᱫᱚ ᱯᱩᱨᱟᱹ ᱠᱞᱤᱭᱟᱨᱞᱤ ᱤᱨᱮᱡᱚᱜᱼᱟ, ᱯᱩᱨᱟᱹ ᱥᱢᱩᱛᱷ ᱱᱚᱝᱠᱟ᱾ ᱦᱮᱞᱟ ᱠᱞᱤᱭᱟᱨ ᱠᱟᱛᱮ ᱱᱚᱰᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱛᱚ ᱱᱚᱣᱟ ᱵᱚ ᱪᱤᱠᱟᱹᱭᱟ, ᱱᱚᱰᱮ ᱵᱚ ᱫᱚᱦᱚᱭᱟ, ᱱᱚᱣᱟ ᱵᱚ ᱪᱤᱠᱟᱹᱭᱟ, ᱱᱚᱰᱮ ᱱᱚᱣᱟ ᱦᱚᱯᱚᱱ ᱧᱚᱜ ᱠᱟᱜᱼᱟ ᱵᱚ, ᱱᱚᱣᱟ ᱢᱟᱨᱟᱝᱚᱜ ᱠᱟᱱᱟ, ᱱᱚᱝᱠᱟ ᱦᱚᱯᱚᱱ ᱠᱮᱜᱼᱟ, ᱱᱚᱜᱼᱚ ᱱᱚᱝᱠᱟ ᱦᱚᱯᱚᱱ ᱧᱚᱜ ᱠᱟᱛᱮ ᱱᱚᱰᱮ ᱵᱚ ᱟᱹᱜᱩᱭᱟ᱾ ᱳᱠᱮ, ᱛᱚ ᱱᱚᱣᱟ ᱟᱵᱚ ᱵᱚ ᱠᱷᱚᱡᱚᱜ ᱠᱟᱱᱟ ᱯᱷᱳᱴᱳ ᱦᱟᱱᱟ ᱯᱟᱦᱴᱟ ᱪᱟᱞᱟᱜ ᱫᱚᱨᱠᱟᱨ, ᱱᱚᱣᱟ ᱪᱮᱛᱟᱱᱚᱜ ᱠᱟᱱᱟ, ᱱᱚᱣᱟ ᱪᱮᱛᱟᱱ ᱨᱮ᱾ ᱛᱚ ᱦᱟᱱᱟ ᱯᱤᱪᱷᱞᱟᱹ ᱯᱟᱦᱴᱟ ᱪᱟᱞᱟᱜ ᱞᱟᱹᱜᱤᱫ ᱛᱮ ᱠᱷᱟᱱ ᱪᱮᱫ ᱵᱚ ᱪᱤᱠᱟᱹᱭᱟ? ᱛᱚ ᱱᱚᱰᱮ ᱱᱚᱣᱟ ᱫᱚ ᱱᱚᱰᱮ ᱜᱮ ᱛᱟᱦᱮᱸ ᱦᱚᱪᱚᱱ, ᱟᱵᱚ ᱚᱱᱟ ᱛᱷᱨᱤ ᱱᱚᱜᱼᱚ ᱱᱚᱰᱮ ᱵᱚ ᱠᱞᱤᱠᱟ, ᱱᱚᱜᱼᱚ ᱱᱚᱣᱟ ᱡᱟᱭᱜᱟ ᱨᱮᱵᱚ ᱠᱞᱤᱠᱟ᱾ ᱱᱚᱰᱮ ᱠᱞᱤᱠ ᱠᱟᱛᱮ ᱱᱚᱣᱟ ᱯᱷᱳᱴᱳ ᱫᱚᱵᱚ ᱟᱹᱜᱩᱭᱟ ᱱᱚᱜᱼᱚ ᱱᱚᱰᱮ, ᱚᱠᱟ ᱪᱮᱛᱟᱱ, ᱚᱠᱟ ᱯᱤᱪᱷᱞᱟᱹ ᱯᱟᱦᱴᱟ ᱵᱚ ᱠᱷᱚᱡᱚᱜ ᱠᱟᱱᱟ, ᱱᱚᱰᱮ ᱵᱚ ᱟᱹᱜᱩ ᱠᱮᱜᱼᱟ, ᱱᱚᱰᱮ ᱵᱚ ᱟᱲᱟᱜ ᱠᱮᱜᱼᱟ᱾ ᱯᱩᱨᱟᱹ ᱥᱞᱳ ᱛᱮ ᱵᱷᱤᱰᱤᱭᱳᱧ ᱞᱟᱹᱭᱮᱜᱼᱟ, ᱯᱩᱨᱟᱹ ᱟᱨᱟᱢ ᱥᱮ ᱯᱮ ᱵᱩᱡᱷᱟᱹᱣ ᱫᱟᱲᱮᱭᱟᱜ ᱛᱟᱵᱚᱱᱟ᱾ ᱳᱠᱮ, ᱛᱟᱦᱚᱞᱮ ᱱᱚᱰᱮ ᱵᱚ ᱠᱞᱤᱠ ᱠᱮᱜᱼᱟ, ᱱᱚᱣᱟ ᱠᱟᱹᱴᱤᱭᱮᱱᱟ᱾ ᱠᱟᱹᱴᱤᱭᱮᱱ ᱯᱚᱨᱮ ᱱᱚᱰᱮ ᱵᱚ ᱟᱹᱜᱩ ᱠᱮᱜᱼᱟ ᱱᱚᱝᱠᱟ, ᱱᱚᱝᱠᱟ ᱠᱮᱜᱼᱟ ᱵᱚ᱾ ᱛᱚ ᱱᱚᱰᱮ ᱵᱚ ᱟᱨ ᱠᱟᱹᱴᱤᱡ ᱵᱚ ᱠᱟᱹᱴᱤᱡ ᱧᱚᱜᱟ, ᱱᱚᱝᱠᱟ ᱧᱚᱜ ᱠᱮᱜᱼᱟ ᱵᱚ᱾ ᱛᱚ ᱱᱚᱰᱮ ᱵᱚ ᱟᱹᱜᱩ ᱠᱮᱜᱼᱟ ᱟᱵᱚ ᱢᱚᱬᱮ ᱜᱚᱴᱟᱝ ᱯᱷᱳᱴᱳ ᱡᱚᱠᱷᱚᱱ ᱵᱚ ᱥᱟᱵ ᱦᱚᱪᱚᱭᱟ, ᱳᱠᱮ᱾ ᱛᱚ ᱱᱚᱝᱠᱟ ᱠᱮᱜᱼᱟ ᱵᱚ, ᱱᱚᱝᱠᱟ ᱠᱮᱫ ᱠᱷᱟᱱ ᱱᱚᱰᱮ ᱵᱚ ᱟᱹᱜᱩ ᱠᱮᱜᱼᱟ᱾ ᱟᱹᱜᱩ ᱠᱮᱫ ᱵᱟᱫ ᱱᱚᱰᱮ ᱵᱚ ᱠᱞᱤᱠ ᱠᱮᱜᱼᱟ, ᱱᱚᱰᱮ ᱠᱞᱤᱠ ᱠᱟᱛᱮ ᱱᱚᱣᱟ ᱵᱚ ᱞᱚᱠ ᱠᱮᱜᱼᱟ, ᱚᱠᱟ ᱦᱟᱸᱜ ᱵᱚ ᱱᱤᱛᱚᱜ ᱵᱚ ᱠᱚᱨᱟᱣ ᱠᱮᱜᱼᱟ, ᱱᱚᱣᱟ ᱵᱚ ᱞᱚᱠ ᱠᱮᱜᱼᱟ᱾ ᱞᱚᱠ ᱠᱮᱫ ᱵᱟᱫ ᱱᱚᱜᱼᱚ ᱱᱟ ᱵᱚ ᱞᱟᱛᱟᱨᱟᱜ ᱵᱚ ᱟᱱᱞᱚᱠ ᱠᱮᱜᱼᱟ᱾ ᱟᱱᱞᱚᱠ ᱠᱟᱛᱮ ᱱᱚᱰᱮ ᱵᱚ ᱠᱞᱤᱠ ᱠᱮᱜᱼᱟ, ᱡᱮᱦᱮᱛᱩ ᱵᱚ ᱱᱚᱣᱟ ᱠᱷᱟᱹᱛᱤᱨ ᱵᱚ ᱟᱱᱞᱚᱠ ᱠᱮᱜᱼᱟ, ᱱᱚᱣᱟ ᱵᱚ ᱱᱟᱛᱮ ᱧᱚᱜᱟ ᱵᱚ ᱱᱚᱝᱠᱟ, ᱱᱚᱛᱮ ᱧᱚᱜ ᱠᱮᱜᱼᱟ ᱵᱚ᱾ ᱛᱮ ᱟᱨ ᱱᱚᱰᱮ ᱵᱚ ᱠᱞᱤᱠ ᱠᱮᱜᱼᱟ, ᱱᱚᱰᱮ ᱜᱮ ᱠᱞᱤᱠ ᱠᱟᱛᱮ ᱟᱨᱦᱚᱸ ᱞᱚᱠ ᱠᱮᱜᱼᱟ, ᱱᱟᱣᱟ ᱯᱟᱹᱨ ᱵᱚ ᱟᱱᱞᱚᱠᱟ, ᱚᱠᱟ ᱦᱟᱸᱜ ᱫᱷᱤᱨᱤ ᱢᱮᱱᱟᱜᱼᱟ, ᱚᱱᱟ ᱫᱷᱤᱨᱤ ᱴᱷᱟᱹᱠᱩᱨ᱾ ᱳᱠᱮ, ᱱᱚᱛᱮ ᱵᱚ ᱱᱚᱛᱮ ᱧᱚᱜ ᱠᱮᱜᱼᱟ ᱵᱚ᱾ ᱟᱨ ᱠᱟᱹᱴᱤᱡ ᱱᱚᱛᱮ ᱧᱚᱜ ᱠᱮᱜᱼᱟ᱾ ᱧᱮᱞᱮᱫᱼᱟ ᱵᱚᱱ 20ᱴᱟ ᱫᱟᱱᱟᱝᱚᱜ ᱠᱟᱱᱟ, ᱛᱚ ᱚᱱᱟ ᱪᱮ ᱟᱨ ᱠᱟᱹᱴᱤᱡ ᱵᱚ ᱦᱚᱯᱚᱱ ᱧᱚᱜᱟ ᱱᱚᱝᱠᱟ, ᱦᱚᱯᱚᱱ ᱧᱚᱜ ᱠᱟᱛᱮ ᱱᱚᱰᱮ ᱵᱚ ᱯᱞᱮᱥ ᱠᱟᱜᱼᱟ᱾ ᱧᱮᱞ ᱠᱟᱛᱮ ᱮᱰᱡᱟᱥᱴ ᱛᱟᱵᱚᱱ ᱯᱮ, ᱳᱠᱮ᱾ ᱛᱚ ᱱᱚᱰᱮ ᱵᱚ ᱱᱚᱝᱠᱟ ᱠᱟᱜᱼᱟ, ᱱᱚᱰᱮ ᱵᱚ ᱮᱰᱡᱟᱥᱴ ᱠᱟᱜᱼᱟ ᱱᱚᱝᱠᱟ, ᱳᱠᱮ᱾ ᱱᱚᱝᱠᱟ ᱠᱟᱜᱼᱟ ᱵᱚ᱾ ᱱᱚᱝᱠᱟ ᱠᱮᱫ ᱵᱟᱫ ᱟᱨ ᱢᱤᱫᱴᱟᱝ ᱪᱮᱫ ᱛᱟᱦᱮᱱᱟ, ᱱᱚᱜᱼᱚ ᱱᱟ ᱯᱷᱳᱴᱳ ᱚᱠᱟ ᱱᱟᱦᱟᱜ ᱱᱤᱛᱚᱜ ᱵᱚ ᱞᱟᱜᱟᱣ ᱠᱟᱜᱼᱟ, ᱚᱱᱟ ᱯᱷᱳᱴᱳ ᱱᱚᱰᱮ ᱵᱚ ᱠᱞᱤᱠ ᱠᱮᱫ ᱛᱮ ᱱᱚᱰᱮ ᱵᱚ, ᱱᱚᱣᱟ ᱵᱚ ᱞᱚᱠ ᱠᱮᱜᱼᱟ, ᱱᱚᱜᱼᱚ ᱱᱟ ᱚᱱᱟ 20 ᱯᱷᱳᱴᱳ ᱵᱚ ᱟᱱᱞᱚᱠ ᱠᱟᱜᱼᱟ᱾ ᱟᱱᱞᱚᱠ ᱠᱮᱜᱼᱟ ᱵᱚ, ᱛᱚ ᱱᱚᱰᱮ ᱵᱚ ᱠᱞᱤᱠ ᱠᱮᱜᱼᱟ, ᱠᱞᱤᱠ ᱠᱟᱛᱮ ᱤᱨᱮᱡᱽ ᱵᱚ ᱪᱟᱞᱟᱜᱼᱟ, ᱱᱚᱰᱮ ᱤᱨᱮᱡᱽ ᱨᱮᱧ ᱠᱞᱤᱠ ᱠᱮᱜᱼᱟ᱾ ᱱᱚᱣᱟ ᱠᱟᱹᱴᱤᱡ ᱵᱚᱱ ᱱᱚᱛᱮ ᱧᱚᱜ ᱠᱟᱜᱼᱟ, ᱱᱚᱝᱠᱟ ᱵᱚ ᱞᱟᱹᱴᱩ ᱧᱚᱜ ᱠᱟᱜᱼᱟ, ᱱᱚᱣᱟ ᱦᱚᱸ ᱱᱚᱛᱮ ᱵᱚ ᱵᱞᱚᱨ ᱠᱟᱜᱼᱟ, ᱱᱚᱝᱠᱟ ᱱᱚᱣᱟ ᱥᱟᱨᱮᱡ ᱞᱟᱥᱴ ᱛᱟᱦᱮᱱᱟ ᱱᱚᱣᱟ ᱫᱚ᱾ ᱛᱚ ᱱᱚᱣᱟ ᱠᱟᱹᱴᱤᱡ ᱵᱚ ᱱᱚᱝᱠᱟ ᱧᱚᱜ ᱠᱮᱜᱼᱟ᱾ ᱛᱮ ᱱᱚᱸᱰᱮ ᱵᱚ ᱠᱞᱤᱠ ᱠᱮᱫ ᱛᱮ ᱯᱷᱳᱴᱳ ᱨᱮ, ᱚᱱᱟ ᱠᱟᱹᱴᱤᱡ ᱢᱟᱨᱟᱝ ᱧᱚᱜ ᱠᱟᱜ ᱜᱮ, ᱞᱟᱹᱴᱩ ᱧᱚᱜ ᱠᱟᱜ ᱜᱮ᱾ ᱛᱚ ᱱᱚᱣᱟ ᱪᱮᱛᱟᱱ ᱯᱟᱥᱴᱟ ᱱᱚᱝᱠᱟ ᱵᱚ ᱤᱨᱮᱡᱟ, ᱱᱚᱝᱠᱟ ᱤᱨᱮᱡ ᱠᱮᱜᱼᱟ ᱵᱚ᱾ ᱱᱚᱣᱟ ᱦᱚᱸ ᱫᱷᱟᱨᱮ ᱛᱮ ᱱᱚᱝᱠᱟ ᱵᱚ ᱤᱨᱮᱡᱟ, ᱱᱚᱝᱠᱟ ᱤᱨᱮᱡ ᱧᱚᱜ ᱠᱮᱫᱟ ᱵᱚ᱾ ᱛᱮ ᱳᱠᱮ ᱨᱮᱵᱚ ᱠᱞᱤᱠ ᱠᱮᱜᱼᱟ᱾ ᱳᱠᱮ ᱨᱮᱵᱚ ᱠᱞᱤᱠ ᱠᱮᱫ ᱠᱷᱟᱱ ᱱᱚᱜᱼᱚ ᱱᱚᱛᱮ ᱠᱟᱹᱴᱤᱡ ᱵᱚ ᱥᱟᱭᱤᱰ ᱧᱚᱜᱟ, ᱱᱚᱛᱮ ᱠᱩᱲᱤᱴᱟ ᱯᱩᱨᱟᱹ ᱠᱞᱤᱭᱟᱨ ᱧᱮᱞᱚᱜ ᱫᱚᱨᱠᱟᱨ᱾ ᱳᱠᱮ, ᱛᱚ ᱱᱚᱰᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ᱾ ᱦᱮᱸ, ᱛᱚ ᱯᱩᱨᱟᱹ ᱧᱮᱞᱚᱜ ᱠᱟᱱᱟ᱾ ᱟᱨ ᱯᱞᱟᱥ ᱟᱭᱠᱚᱱ ᱨᱮᱵᱚ ᱠᱞᱤᱠ ᱠᱟᱛᱮ ᱱᱚᱣᱟ ᱵᱚ ᱞᱚᱠ ᱞᱮᱜᱮ᱾ ᱱᱚᱰᱮ ᱵᱚ ᱠᱞᱤᱠ ᱠᱮᱜᱼᱟ, ᱱᱚᱣᱟ ᱵᱚ ᱞᱚᱠ ᱠᱮᱜᱼᱟ᱾ ᱞᱚᱠ ᱠᱮᱫ ᱠᱷᱟᱱ ᱫᱚ ᱱᱚᱣᱟ ᱠᱚ ᱵᱟᱭ ᱦᱚᱞᱪᱚᱞᱚᱜᱼᱟ᱾ ᱳᱠᱮ, ᱵᱟᱭ ᱦᱚᱞᱪᱚᱞᱚᱜ ᱠᱟᱱᱟ᱾ ᱛᱚ ᱯᱞᱟᱥ ᱟᱭᱠᱚᱱ ᱨᱮᱵᱚ ᱠᱞᱤᱠ ᱠᱮᱜᱼᱟ, ᱯᱷᱨᱚᱢ ᱜᱮᱞᱟᱨᱤ ᱨᱮᱵᱚ ᱠᱞᱤᱠ ᱠᱮᱜᱼᱟ, ᱟᱨ ᱯᱮᱭᱟ ᱯᱷᱳᱴᱳ ᱦᱩᱭᱱᱟ, ᱟᱨ ᱢᱤᱫᱴᱟᱝ ᱯᱷᱳᱴᱳ ᱵᱟᱹᱠᱤ ᱢᱮᱱᱟᱜᱼᱟ᱾ ᱳᱠᱮ, ᱜᱮᱞᱟᱨᱤ ᱨᱮᱵᱚ ᱠᱞᱤᱠ ᱠᱮᱜᱼᱟ, ᱟᱞᱵᱟᱢ ᱠᱞᱤᱠ ᱠᱮᱜᱼᱟ, ᱚᱞ ᱯᱷᱳᱴᱳ ᱠᱞᱤᱠ ᱠᱮᱜᱼᱟ᱾ ᱠᱞᱤᱠ ᱠᱮᱫ ᱯᱚᱨᱮ ᱱᱚᱜᱼᱚ ᱱᱚᱣᱟ ᱯᱷᱳᱴᱳ ᱢᱤᱫᱴᱟᱝ ᱠᱞᱤᱠ ᱠᱮᱜᱼᱟ᱾ ᱳᱠᱮ, ᱱᱚᱰᱮ ᱵᱚ ᱠᱞᱤᱠ ᱠᱮᱜᱼᱟ, ᱠᱞᱤᱠ ᱠᱮᱫ ᱯᱚᱨᱮ ᱱᱚᱰᱮ ᱳᱠᱮ ᱨᱮᱵᱚ ᱠᱞᱤᱠ ᱠᱮᱜᱼᱟ᱾ ᱟᱨ ᱵᱚ ᱪᱟᱞᱟᱜᱼᱟ ᱚᱠᱟᱨᱮ? ᱨᱤᱞᱮᱴᱤᱵᱷ ᱥᱟᱭᱤᱡᱽ ᱚᱠᱟᱨᱮ ᱢᱮᱱᱟᱜᱼᱟ, ᱱᱚᱰᱮ ᱨᱤᱞᱮᱴᱤᱵᱷ ᱥᱟᱭᱤᱡᱽ᱾ ᱨᱤᱞᱮᱴᱤᱵᱷ ᱥᱟᱭᱤᱡᱽ ᱨᱮ ᱱᱚᱰᱮ ᱵᱚ ᱠᱞᱤᱠ ᱠᱮᱜᱼᱟ᱾ ᱳᱠᱮ, ᱟᱵᱚ ᱡᱩᱫᱤ ᱵᱚ ᱞᱟᱹᱴᱩ ᱧᱚᱜ ᱠᱷᱚᱡᱚᱜ ᱠᱟᱱᱟ, ᱱᱚᱰᱮ ᱵᱚ ᱱᱚᱛᱮ ᱟᱵᱚ, ᱟᱨ ᱵᱟᱠᱷᱟᱱ ᱱᱤᱝᱠᱟ ᱨᱮᱦᱚᱸ ᱛᱟᱦᱮᱱ ᱨᱮᱦᱚᱸ ᱜᱟᱱᱚᱜ ᱜᱮᱭᱟ᱾ ᱟᱵᱚ ᱩᱱ ᱞᱟᱹᱴᱩ ᱧᱚᱜ ᱢᱟ ᱫᱚᱨᱠᱟᱨ ᱵᱟᱝ, ᱠᱟᱹᱴᱤᱡ ᱦᱚᱯᱚᱱ ᱦᱚᱯᱚᱱ ᱜᱮ ᱫᱚᱨᱠᱟᱨ᱾ ᱛᱚ ᱱᱚᱰᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱰᱮ ᱱᱚᱝᱠᱟ ᱞᱟᱹᱴᱩ ᱧᱚᱜ ᱠᱮᱜᱼᱟ, ᱱᱚᱝᱠᱟ ᱵᱚ ᱞᱟᱹᱴᱩ ᱧᱚᱜ ᱠᱮᱜᱼᱟ᱾ ᱞᱟᱹᱴᱩ ᱧᱚᱜ ᱠᱟᱛᱮ ᱟᱵᱚ ᱠᱟᱹᱴᱤᱡ ᱥᱟᱭᱤᱰ ᱥᱟᱭᱤᱰ ᱛᱮ ᱠᱟᱹᱴᱤᱡ ᱤᱨᱮᱡ ᱧᱚᱜᱟ, ᱦᱮᱸ ᱵᱟᱝ? ᱟᱵᱚ ᱢᱟᱲᱟᱝ ᱵᱚ ᱞᱟᱜᱟᱣ ᱞᱮᱜᱮ, ᱛᱟᱨᱯᱚᱨᱮ ᱵᱚ ᱧᱮᱞᱟ᱾ ᱛᱚ ᱱᱚᱣᱟ ᱡᱷᱚᱛᱚ ᱠᱷᱚᱱ ᱞᱟᱥᱴ ᱨᱮ ᱵᱚ ᱟᱹᱜᱩᱭᱟ, ᱚᱱᱟ ᱫᱚ ᱪᱮᱛᱟᱱ ᱟᱹᱜᱩ ᱠᱮᱜᱼᱟ ᱚᱱᱠᱟ ᱞᱟᱥᱴ ᱨᱮ᱾ ᱟᱹᱜᱩ ᱠᱮᱫ ᱠᱷᱟᱱ ᱢᱟᱲᱟᱝ ᱯᱩᱨᱟᱹ ᱯᱟᱹᱪᱷᱞᱟᱹ ᱯᱟᱥᱴᱟ ᱪᱟᱞᱟᱣᱮᱱᱟ᱾ ᱱᱚᱰᱮ ᱵᱚ ᱠᱞᱤᱠ ᱠᱮᱜᱼᱟ, ᱱᱚᱜᱼᱚ ᱱᱚᱝᱠᱟ ᱦᱤᱡᱩᱜ ᱠᱟᱱᱟ ᱱᱚᱜᱼᱚᱭ᱾ ᱳᱠᱮ, ᱛᱚ ᱱᱚᱰᱮ ᱱᱚᱝᱠᱟ ᱦᱮᱡ ᱮᱱᱟ, ᱟᱨ ᱠᱟᱹᱴᱤᱡ ᱱᱚᱰᱮ ᱵᱚ ᱞᱟᱹᱴᱩ ᱧᱚᱜᱟ᱾ ᱳᱠᱮ, ᱱᱚᱰᱮ ᱵᱚ ᱥᱟᱵ ᱠᱮᱜᱼᱟ, ᱱᱚᱰᱮ ᱱᱚᱛᱮ ᱧᱚᱜ ᱛᱮ ᱱᱚᱰᱮ ᱠᱷᱚᱱ ᱱᱚᱝᱠᱟ ᱧᱚᱜ ᱠᱮᱜᱼᱟ, ᱞᱟᱹᱴᱩ ᱧᱚᱜ ᱠᱮᱜᱼᱟ ᱵᱚ᱾ ᱛᱚ ᱱᱤᱛᱚᱜ ᱱᱚᱰᱮ ᱱᱚᱝᱠᱟ ᱵᱚ ᱮᱰᱡᱟᱥᱴ ᱠᱮᱜᱼᱟ᱾ ᱳᱠᱮ, ᱮᱰᱡᱟᱥᱴ ᱠᱮᱜᱼᱟ ᱵᱚ᱾ ᱮᱰᱡᱟᱥᱴ ᱠᱮᱫ ᱵᱟᱫ ᱱᱚᱜᱼᱚ ᱱᱟ ᱱᱚᱰᱮ ᱵᱚ ᱞᱚᱠ ᱠᱮᱜᱼᱟ, ᱱᱚᱰᱮ ᱵᱚ ᱠᱞᱤᱠ ᱠᱮᱫ ᱛᱮ ᱱᱚᱰᱮ ᱵᱚ ᱞᱚᱠ ᱠᱮᱜᱼᱟ, ᱱᱚᱰᱮ ᱵᱚ ᱞᱚᱠ ᱠᱮᱜᱼᱟ᱾ ᱱᱚᱜᱼᱚ ᱱᱟ ᱯᱷᱳᱴᱳᱴᱟ ᱞᱟᱹᱴᱩ ᱧᱚᱜ ᱠᱟᱱᱟ, ᱦᱚᱯᱚᱱ ᱧᱚᱜᱟ ᱵᱚ ᱱᱚᱰᱮ᱾ ᱳᱠᱮ, ᱱᱚᱰᱮ ᱵᱚ ᱠᱞᱤᱠ ᱠᱮᱜᱼᱟ, ᱱᱚᱜᱼᱚ ᱱᱟ ᱯᱷᱳᱴᱳ ᱠᱟᱹᱴᱤᱡ ᱵᱚ ᱦᱚᱯᱚᱱ ᱧᱚᱜᱟ ᱵᱚ, ᱱᱚᱝᱠᱟ ᱧᱚᱜ ᱠᱟᱛᱮ ᱱᱚᱰᱮ ᱵᱚ ᱟᱹᱜᱩ ᱠᱮᱜᱼᱟ, ᱱᱚᱰᱮ ᱵᱟᱹᱭᱥᱟᱹᱣ ᱠᱮᱜᱼᱟ ᱵᱚ ᱱᱚᱜᱼᱚ ᱱᱚᱝᱠᱟ᱾ ᱳᱠᱮ, ᱡᱮᱦᱮᱛᱩ ᱢᱤᱫᱴᱟᱝ ᱛᱷᱟᱢᱵᱱᱮᱞ ᱨᱮ ᱢᱚᱬᱮ ᱜᱚᱴᱟᱝ ᱯᱷᱳᱴᱳ ᱵᱚ ᱟᱴᱮᱡᱟ, ᱛᱚ ᱠᱟᱹᱴᱤᱡ ᱠᱷᱮᱫᱮᱨ ᱵᱮᱫᱮᱨ ᱧᱚᱜ ᱜᱮᱭᱟ᱾ ᱵᱟᱨᱭᱟ, ᱡᱟᱫᱟ ᱨᱮ ᱡᱟᱫᱟ ᱢᱟᱱᱮ ᱛᱤᱱᱟᱹᱝ? ᱵᱟᱨᱭᱟ ᱟᱨ ᱵᱟᱝᱠᱷᱟᱱ ᱫᱚ ᱢᱤᱫᱴᱟᱝ᱾ ᱵᱟᱨᱭᱟ ᱵᱟᱠᱷᱟᱱ ᱯᱮᱭᱟ ᱟᱨ ᱵᱟᱝᱠᱷᱟᱱ ᱢᱤᱫᱴᱟᱝ, ᱤᱱᱟᱹ ᱵᱷᱤᱛᱤᱨ ᱨᱮᱜᱮ ᱪᱚᱨᱚᱠ ᱫᱚ ᱧᱮᱞᱚᱜᱼᱟ᱾ ᱛᱚ ᱡᱟᱥᱴ ᱱᱚᱣᱟ ᱫᱚ ᱵᱟᱲᱟᱭ ᱞᱟᱹᱜᱤᱫ ᱢᱤᱫᱴᱟᱝ ᱠᱚᱨᱟᱣ ᱦᱩᱭᱩᱜ ᱠᱟᱱᱟ᱾ ᱳᱠᱮ, ᱛᱚ ᱯᱷᱟᱭᱱᱟᱞ ᱦᱩᱭᱮᱱ ᱛᱟᱵᱚᱱᱟ᱾ ᱱᱚᱰᱮ ᱵᱚ ᱠᱞᱤᱠ ᱠᱮᱜᱼᱟ, ᱱᱚᱰᱮ ᱠᱞᱤᱠ ᱠᱟᱛᱮ ᱱᱚᱰᱮ ᱵᱚ ᱞᱚᱠ ᱠᱮᱜᱼᱟ᱾ ᱮᱠ, ᱫᱩᱭ, ᱛᱤᱱ, ᱪᱟᱨ, ᱪᱟᱨ ᱦᱩᱭᱱᱟ᱾ ᱪᱟᱨᱴᱤ ᱯᱷᱳᱴᱳ ᱵᱚ ᱞᱟᱜᱟᱣ ᱠᱮᱜᱼᱟ᱾ ᱟᱨ ᱞᱟᱥᱴ ᱨᱮ ᱛᱟᱦᱮᱱ ᱛᱟᱵᱚᱱᱟ ᱚᱠᱟ ᱯᱷᱳᱴᱳ ᱵᱚ ᱢᱮᱛᱟᱜ ᱠᱟᱱᱟ, ᱚᱱᱟ ᱮᱱᱮᱡ ᱯᱤᱠᱪᱟᱨ ᱮᱱᱮᱡ᱾ ᱯᱞᱟᱥ ᱨᱮᱵᱚ ᱠᱞᱤᱠ ᱠᱮᱜᱼᱟ, ᱜᱮᱞᱟᱨᱤ, ᱛᱷᱨᱤ ᱰᱚᱴ ᱨᱮᱵᱚ ᱪᱟᱞᱟᱣᱮᱱᱟ, ᱟᱨ ᱜᱮᱞᱟᱨᱤ ᱨᱮᱵᱚ ᱠᱞᱤᱠ ᱠᱮᱜᱼᱟ, ᱟᱞᱵᱟᱢ ᱵᱚ ᱪᱟᱞᱟᱣᱮᱱᱟ, ᱟᱞᱵᱟᱢ ᱪᱟᱞᱟᱣ ᱠᱟᱛᱮ ᱚᱞ ᱯᱷᱳᱴᱳ ᱨᱮᱵᱚ ᱠᱞᱤᱠ ᱠᱮᱜᱼᱟ, ᱱᱚᱰᱮ ᱚᱞ ᱯᱷᱳᱴᱳ᱾ ᱛᱚ ᱱᱚᱰᱮ ᱢᱤᱫᱴᱟᱝ ᱯᱷᱳᱴᱳ ᱱᱟᱦᱟᱜ ᱢᱮᱱᱟᱜᱼᱟ, ᱟᱨ ᱢᱤᱫᱴᱟᱝ ᱞᱟᱥᱴ ᱨᱮ ᱱᱚᱰᱮ ᱵᱚ ᱠᱞᱤᱠ ᱠᱮᱜᱼᱟ᱾ ᱳᱠᱮ, ᱱᱚᱰᱮ ᱵᱚ ᱠᱞᱤᱠ ᱠᱮᱜᱼᱟ, ᱠᱞᱤᱠ ᱠᱮᱫ ᱯᱚᱨᱮ ᱱᱚᱰᱮ ᱳᱠᱮ ᱨᱮᱵᱚ ᱠᱞᱤᱠ ᱠᱮᱜᱼᱟ᱾ ᱳᱠᱮ ᱨᱮᱵᱚ ᱠᱞᱤᱠ ᱠᱮᱜᱼᱟ᱾ ᱠᱞᱤᱠ ᱠᱟᱛᱮ ᱱᱩᱠᱩ ᱫᱚᱵᱚ ᱤᱨᱮᱡᱽ ᱧᱚᱜ ᱠᱟᱠᱚᱣᱟ ᱥᱟᱭᱤᱰ ᱥᱟᱭᱤᱰ ᱛᱮ, ᱵᱟᱠᱷᱟᱱ ᱡᱟᱭᱜᱟ ᱵᱟᱹᱪᱩᱜ ᱠᱟᱜᱼᱟ᱾ ᱳᱠᱮ, ᱛᱚ ᱱᱚᱛᱮ ᱵᱚ ᱥᱠᱨᱚᱞ ᱠᱮᱜᱼᱟ, ᱱᱚᱰᱮ ᱤᱨᱮᱡᱽ ᱚᱠᱟᱨᱮ ᱢᱮᱱᱟᱜᱼᱟ, ᱱᱚᱰᱮ ᱤᱨᱮᱡᱽ ᱨᱮᱵᱚ ᱠᱞᱤᱠ ᱠᱮᱜᱼᱟ᱾ ᱱᱚᱣᱟ ᱵᱚ ᱞᱟᱥᱴ ᱠᱟᱜᱼᱟ, ᱱᱚᱣᱟ ᱦᱚᱸ ᱵᱚ ᱱᱚᱛᱮ ᱚᱱᱟ ᱱᱤᱱᱟᱹᱝ ᱠᱚᱨᱮ ᱵᱚ ᱫᱚᱦᱚ ᱠᱟᱜᱼᱟ᱾ ᱳᱠᱮ, ᱧᱮᱞ ᱛᱟᱵᱚᱱ ᱯᱮ ᱛᱤᱱᱟᱹᱜ ᱛᱮ ᱮᱰᱡᱟᱥᱴᱚᱜ ᱠᱟᱱᱟ᱾ ᱳᱠᱮ, ᱛᱚ ᱱᱚᱣᱟ ᱫᱚ ᱠᱟᱹᱴᱤᱡ ᱵᱚ ᱱᱚᱝᱠᱟ ᱧᱚᱜ ᱠᱟᱜᱼᱟ᱾ ᱛᱮ ᱱᱚᱜᱼᱚ ᱱᱚᱰᱮ ᱵᱚ ᱥᱟᱵ ᱛᱮᱵᱚ ᱱᱚᱜᱼᱚ ᱱᱚᱰᱮ ᱱᱚᱝᱠᱟ ᱛᱮᱵᱚ ᱤᱨᱮᱡᱽ ᱧᱚᱜ ᱠᱟᱜᱼᱟ ᱱᱚᱝᱠᱟ᱾ ᱳᱠᱮ, ᱱᱚᱝᱠᱟ ᱛᱮᱵᱚ ᱤᱨᱮᱡᱽ ᱧᱚᱜ ᱠᱟᱜᱼᱟ, ᱱᱚᱝᱠᱟ ᱛᱮᱵᱚ ᱤᱨᱮᱡᱽ ᱧᱚᱜ ᱠᱟᱜᱼᱟ᱾ ᱛᱮ ᱱᱚᱣᱟ ᱦᱚᱯᱚᱱ ᱧᱚᱜ ᱠᱟᱛᱮ ᱞᱟᱛᱟᱨ ᱞᱟᱛᱟᱨ ᱛᱮ ᱡᱟᱥᱴ ᱠᱟᱹᱴᱤᱡ ᱠᱟᱹᱴᱤᱡ ᱱᱩᱠᱩ ᱤᱨᱮᱡᱽ ᱧᱚᱜ ᱠᱟᱜᱼᱟ ᱱᱚᱝᱠᱟ, ᱱᱚᱝᱠᱟ᱾ ᱛᱮ ᱱᱚᱝᱠᱟ ᱤᱨᱮᱡᱽ ᱧᱚᱜ ᱠᱟᱜᱼᱟ᱾ ᱳᱠᱮ, ᱱᱚᱝᱠᱟ ᱤᱨᱮᱡᱽ ᱧᱚᱜ ᱠᱟᱜᱼᱟ᱾ ᱱᱚᱣᱟ ᱪᱮᱛᱟᱱ ᱪᱮᱛᱟᱱ ᱛᱮ ᱠᱟᱹᱴᱤᱡ ᱥᱞᱟᱭᱤᱰ ᱵᱚ ᱱᱚᱝᱠᱟ ᱧᱚᱜ ᱠᱟᱜᱼᱟ᱾ ᱳᱠᱮ, ᱛᱚ ᱳᱠᱮ ᱨᱮᱵᱚ ᱠᱞᱤᱠ ᱠᱮᱜᱼᱟ, ᱱᱚᱣᱟ ᱵᱚ ᱦᱚᱯᱚᱱ ᱧᱚᱜ ᱠᱟᱜᱼᱟ ᱱᱚᱝᱠᱟ᱾ ᱦᱚᱯᱚᱱ ᱧᱚᱜ ᱠᱟᱛᱮ ᱱᱚᱰᱮ ᱵᱚ ᱟᱹᱜᱩ ᱠᱮᱜᱼᱟ ᱱᱚᱰᱮ᱾ ᱟᱨ ᱠᱟᱹᱴᱤᱡ ᱵᱚ ᱱᱚᱝᱠᱟ ᱧᱚᱜᱟ, ᱵᱟᱥ᱾ ᱱᱚᱰᱮ ᱵᱚ ᱮᱰᱡᱟᱥᱴ ᱠᱟᱜᱼᱟ᱾ ᱱᱩᱠᱩ ᱠᱚ ᱫᱟᱱᱟᱝᱚᱜ ᱠᱟᱱᱟ ᱪᱮᱛᱟᱱ ᱠᱚ, ᱱᱩᱠᱩ ᱟᱨ ᱠᱟᱹᱴᱤᱡ ᱦᱚᱯᱚᱱ ᱧᱚᱜᱟ ᱵᱚ᱾ ᱱᱚᱝᱠᱟ ᱠᱮᱜᱼᱟ ᱵᱚ᱾ ᱛᱚ ᱦᱩᱭᱱᱟ᱾ ᱳᱠᱮ, ᱱᱚᱰᱮ ᱵᱚ ᱠᱞᱤᱠ ᱠᱮᱜᱼᱟ, ᱛᱚ ᱱᱚᱰᱮ ᱵᱚ ᱞᱚᱠ ᱠᱮᱜᱼᱟ᱾ ᱳᱠᱮ, ᱛᱚ ᱱᱤᱛᱚᱜ ᱚᱠᱚᱭ ᱦᱚᱸ ᱚᱠᱟᱛᱮ ᱵᱟᱝ ᱤᱭᱟᱹᱜᱼᱟ, ᱢᱟᱱᱮ ᱵᱟᱝ ᱦᱤᱞᱟᱹᱜᱼᱟ᱾ ᱳᱠᱮ, ᱱᱚᱣᱟ ᱥᱴᱮᱯ 2 ᱯᱩᱨᱟᱹ ᱠᱚᱢᱯᱞᱤᱴ ᱮᱱ ᱛᱟᱵᱚᱱᱟ᱾ ᱳᱠᱮ, ᱥᱴᱮᱯ 3 ᱨᱮᱫᱚ ᱵᱚᱱ ᱧᱮᱞᱟ, ᱚᱞᱟ ᱵᱚᱱ ᱴᱮᱠᱥᱴ ᱵᱟᱹᱠᱤ ᱛᱟᱦᱮᱱᱟ᱾ ᱳᱠᱮ, ᱛᱚ ᱫᱮᱞᱟ ᱵᱚᱱ ᱴᱮᱠᱥᱴ ᱵᱚᱱ ᱚᱞ ᱞᱮᱜᱮ᱾ ᱞᱟᱥᱴ ᱵᱟᱹᱠᱤ ᱢᱮᱱᱟᱜ ᱟᱠᱟᱫᱼᱟ ᱴᱮᱠᱥᱴ ᱚᱞ᱾ ᱳᱠᱮ, ᱴᱮᱠᱥᱴ ᱵᱚ ᱚᱞ ᱞᱟᱹᱜᱤᱫ ᱛᱮ ᱠᱷᱟᱱ ᱯᱞᱟᱥ ᱟᱭᱠᱚᱱ ᱵᱚ ᱠᱞᱤᱠ ᱠᱮᱜᱼᱟ, ᱱᱚᱰᱮ ᱴᱮᱠᱥᱴ ᱚᱞ ᱠᱟᱱ ᱴᱮᱠᱥᱴ ᱨᱮᱵᱚ ᱠᱞᱤᱠ ᱠᱮᱜᱼᱟ᱾ ᱱᱚᱣᱟ ᱴᱮᱠᱥᱴ ᱥᱮᱱᱴᱟᱨ ᱯᱚᱭᱮᱱᱴ ᱛᱮᱵᱚ ᱟᱹᱜᱩ ᱠᱮᱜᱼᱟ, ᱱᱚᱝᱠᱟ ᱞᱟᱹᱴᱩ ᱧᱚᱜ ᱠᱮᱜᱼᱟ, ᱚᱱᱟ ᱰᱚᱵᱚᱞ ᱠᱞᱤᱠ ᱠᱮᱜᱼᱟ᱾ ᱰᱚᱵᱚᱞ ᱠᱞᱤᱠ ᱠᱟᱛᱮ ᱱᱚᱰᱮ ᱵᱚ ᱚᱞ ᱠᱮᱜᱼᱟ ᱵᱟᱦᱟ ᱵᱚᱸᱜᱟ᱾ ᱳᱠᱮ, ᱵᱟᱦᱟ ᱵᱚᱸᱜᱟ, ᱵᱟᱦᱟ ᱵᱚᱸᱜᱟ ᱚᱞ ᱠᱟᱛᱮ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱣᱟ ᱵᱚ ᱱᱚᱝᱠᱟ ᱧᱚᱜ ᱠᱮᱜᱼᱟ, ᱱᱚᱝᱠᱟ ᱠᱟᱹᱴᱤᱡ ᱧᱚᱜ ᱠᱮᱜᱼᱟ ᱵᱚ᱾ ᱱᱚᱝᱠᱟ ᱚᱞ ᱠᱮᱜᱼᱟ ᱛᱮ ᱱᱚᱛᱮ ᱵᱚ ᱦᱮᱡ ᱮᱱᱟ, ᱱᱚᱛᱮ ᱵᱚ ᱧᱮᱞ ᱫᱟᱲᱮᱭᱟᱜ ᱠᱟᱱᱟ ᱪᱮᱫ ᱦᱚᱸ ᱵᱟᱝ ᱩᱰᱩᱠᱚᱜ ᱠᱟᱱᱟ, ᱱᱚᱛᱮ ᱩᱰᱩᱠᱚᱜ ᱠᱟᱱᱟ ᱜᱮ, ᱪᱮᱫ ᱦᱚᱸ ᱵᱟᱝ ᱩᱰᱩᱠᱚᱜ ᱠᱟᱱᱟ᱾ ᱛᱚ A ᱨᱮᱵᱚ ᱠᱞᱤᱠ ᱠᱮᱜᱼᱟ, ᱱᱚᱝᱠᱟ ᱧᱮᱞ ᱛᱟᱢ ᱚᱠᱟᱨᱮ ᱩᱰᱩᱠᱚᱜ ᱠᱟᱱᱟ ᱵᱟᱝ ᱩᱰᱩᱠᱚᱜ ᱠᱟᱱᱟ, ᱱᱚᱝᱠᱟ ᱠᱮᱜᱼᱟ ᱵᱚ᱾ ᱛᱚ ᱱᱚᱝᱠᱟ ᱦᱮᱡ ᱮᱱᱟ᱾ ᱛᱚ ᱯᱮᱰᱤᱝ ᱢᱮᱱᱟᱜᱼᱟ, ᱯᱮᱰᱤᱝ ᱨᱮᱵᱚ ᱠᱞᱤᱠ ᱠᱮᱜᱼᱟ, ᱱᱚᱛᱮ ᱡᱟᱥᱴ ᱟᱹᱜᱩ ᱠᱟᱜᱼᱟ ᱵᱚ 5 ᱜᱟᱱ, ᱱᱚᱛᱮ ᱱᱚᱣᱟ ᱞᱟᱛᱟᱨ ᱦᱚᱸ 5 ᱜᱟᱱ ᱱᱚᱝᱠᱟ ᱵᱚ ᱟᱹᱜᱩ ᱠᱟᱜᱼᱟ᱾ ᱳᱠᱮ, ᱛᱚ ᱳᱠᱮ ᱨᱮᱵᱚ ᱠᱞᱤᱠ ᱠᱮᱜᱼᱟ᱾ ᱛᱚ ᱯᱷᱚᱱᱴ ᱛᱮᱵᱚ ᱪᱟᱞᱟᱣᱮᱱᱟ, ᱱᱚᱰᱮ ᱢᱮᱱᱟᱜ ᱯᱷᱚᱱᱴ ᱨᱮᱵᱚ ᱠᱞᱤᱠ ᱠᱮᱜᱼᱟ᱾ ᱤᱧ ᱫᱚ ᱤᱧᱟᱹᱜ ᱯᱷᱚᱱᱴ ᱤᱧ ᱤᱭᱩᱡᱮᱫ ᱛᱟᱵᱚᱱᱟ, ᱟᱯᱮ ᱫᱚ ᱟᱯᱮᱭᱟᱜ ᱯᱷᱚᱱᱴ ᱤᱭᱩᱡᱽ ᱛᱟᱵᱚᱱ ᱯᱮ᱾ ᱳᱠᱮ, ᱛᱚ ᱱᱚᱝᱠᱟ ᱛᱮ ᱱᱚᱝᱠᱟ ᱦᱮᱡ ᱮᱱᱟ᱾ ᱡᱟᱦᱟᱱᱟᱜ ᱜᱮ ᱢᱤᱫᱴᱟᱝ ᱵᱚ ᱥᱤᱞᱮᱠᱴ ᱠᱟᱜᱼᱟ, ᱤᱧ ᱱᱚᱣᱟ ᱛᱟᱱᱟᱜ ᱤᱧ ᱥᱤᱞᱮᱠᱴ ᱠᱟᱜ ᱠᱟᱱᱟ, ᱚᱠᱚᱭ ᱵᱟᱲᱟᱭ ᱞᱮᱠᱟ, ᱡᱟᱥᱴ ᱴᱨᱟᱭ ᱞᱮᱠᱟ᱾ ᱵᱟᱦᱟ ᱵᱚᱸᱜᱟ ᱦᱩᱭᱱᱟ, ᱛᱚ ᱳᱠᱮ ᱨᱮᱵᱚ ᱠᱞᱤᱠ ᱠᱮᱜᱼᱟ᱾ ᱛᱚ ᱠᱚᱞᱚᱨ ᱵᱚ ᱥᱤᱞᱮᱠᱴᱟ, ᱠᱚᱞᱚᱨ ᱱᱚᱰᱮ ᱢᱮᱱᱟᱜᱼᱟ, ᱠᱚᱞᱚᱨ ᱵᱚ ᱥᱤᱞᱮᱠᱴ ᱠᱮᱜᱼᱟ, ᱤᱭᱮᱞᱳ ᱠᱚᱞᱚᱨ ᱤᱧ ᱥᱤᱞᱮᱠᱴ ᱠᱮᱜᱼᱟ᱾ ᱳᱠᱮ, ᱳᱠᱮ ᱠᱮᱜᱼᱟᱹᱧ᱾ ᱛᱮ ᱡᱩᱫᱤ ᱵᱷᱟᱹᱵᱤᱭᱮᱫ ᱛᱟᱵᱚᱱᱟ ᱯᱮ ᱱᱚᱣᱟ ᱚᱞ ᱵᱷᱤᱲᱟᱹ ᱵᱷᱤᱲᱟᱹ ᱢᱮᱱᱟᱜᱼᱟ, ᱱᱚᱝᱠᱟ ᱫᱟᱲᱮᱭᱟᱜ ᱛᱟᱵᱚᱱᱟ᱾ ᱱᱚᱰᱮ ᱥᱯᱮᱥᱤᱝ ᱢᱮᱱᱟᱜᱼᱟ, ᱥᱯᱮᱥᱤᱝ ᱨᱮ ᱠᱞᱤᱠ ᱠᱮᱫ ᱛᱟᱵᱚᱱᱟ᱾ ᱳᱠᱮ, ᱱᱚᱣᱟ ᱱᱤᱛᱚᱜ ᱡᱩᱫᱤᱧ ᱤᱭᱟᱹ ᱢᱮᱱᱠᱷᱟᱱ ᱫᱚ ᱞᱮᱴᱟᱨ ᱱᱚᱜᱼᱚ ᱱᱚᱝᱠᱟ ᱦᱮᱞᱟ ᱱᱚᱝᱠᱟ᱾ ᱛᱚ ᱣᱟᱨᱰ ᱠᱷᱟᱱ ᱫᱚ ᱣᱟᱨᱰ ᱨᱮ ᱡᱩᱫᱤ ᱠᱞᱤᱠ ᱠᱷᱟᱱ ᱱᱚᱜᱼᱚ ᱱᱚᱝᱠᱟ᱾ ᱳᱠᱮ, ᱛᱚ ᱴᱷᱤᱠ ᱜᱮᱭᱟ, ᱞᱮᱴᱟᱨ ᱠᱚ ᱡᱟᱥᱴ ᱱᱟᱥᱮᱱᱟᱜ ᱵᱚ ᱞᱮᱴᱚ ᱜᱮ ᱡᱟᱥᱴ, ᱱᱚᱣᱟ ᱞᱮᱴᱚ ᱜᱮ ᱡᱟᱥᱴ ᱱᱟᱥᱮᱱᱟᱜ ᱵᱚ ᱪᱷᱟᱲᱟ ᱧᱚᱜᱟ᱾ ᱛᱚ 1 ᱤᱧ ᱠᱞᱤᱠ ᱠᱮᱜᱼᱟ, 2 ᱤᱧ ᱠᱞᱤᱠ ᱞᱮᱜᱮ, 2 ᱨᱮ ᱪᱮᱫ ᱞᱮᱠᱟᱜ ᱠᱟᱱᱟ? 2, ᱳᱠᱮ᱾ ᱛᱚ 1 ᱜᱮ ᱴᱷᱤᱠᱚᱜᱼᱟ᱾ ᱛᱚ ᱳᱠᱮ ᱨᱮᱧ ᱠᱞᱤᱠ ᱠᱮᱜᱼᱟ᱾ ᱠᱞᱤᱠ ᱠᱟᱛᱮ ᱱᱚᱛᱮ ᱵᱚ ᱠᱞᱤᱠ ᱠᱮᱜᱼᱟ, ᱱᱚᱰᱮ ᱚᱞ ᱠᱟᱱᱟ ᱮᱢᱵᱚᱥ, ᱳᱠᱮ᱾ ᱮᱢᱵᱚᱥ ᱨᱮᱧ ᱠᱞᱤᱠ ᱠᱮᱜᱼᱟ, ᱮᱱᱟᱧ ᱮᱱᱟᱵᱚᱞ ᱠᱮᱜᱼᱟ᱾ ᱮᱱᱟᱵᱚᱞ ᱠᱮᱜᱼᱟ, ᱱᱚᱜᱼᱚ ᱱᱚᱝᱠᱟᱭᱮᱱᱟ᱾ ᱮᱱᱟᱵᱚᱞ ᱯᱚᱨᱮ ᱱᱚᱣᱟ 90 ᱨᱮᱱᱟᱜ ᱫᱚ ᱱᱚᱛᱮ ᱧᱚᱜ ᱠᱟᱜᱼᱟ ᱵᱚ, ᱱᱚᱝᱠᱟ ᱱᱤᱝᱠᱟᱹ ᱧᱚᱜ ᱠᱟᱜᱼᱟ ᱵᱚ᱾ ᱛᱚ ᱞᱟᱛᱟᱨ ᱥᱮᱫ ᱵᱚ ᱦᱮᱡ ᱮᱱᱟ, ᱴᱷᱤᱠ ᱜᱮᱭᱟ ᱱᱚᱣᱟ ᱠᱚ᱾ ᱛᱚ ᱱᱚᱰᱮ ᱵᱚ ᱳᱠᱮ ᱠᱮᱜᱼᱟ᱾ ᱳᱠᱮ ᱠᱮᱫ ᱛᱮ ᱱᱚᱰᱮ ᱵᱚ ᱠᱞᱤᱠ, ᱱᱚᱰᱮ ᱱᱚᱣᱟ ᱥᱟᱭᱤᱰ ᱨᱮ ᱡᱟᱦᱟᱸ ᱨᱮ ᱯᱷᱟᱸᱠᱟ ᱨᱮ, ᱳᱠᱮ, ᱠᱞᱤᱠ ᱠᱮᱜᱼᱟ ᱵᱚ᱾ ᱠᱞᱤᱠ ᱠᱮᱫ ᱯᱚᱨᱮ ᱪᱮᱫ ᱵᱚ ᱪᱤᱠᱟᱹᱭᱟ? ᱱᱚᱣᱟ ᱛᱟᱞᱟ ᱨᱮᱵᱚ ᱠᱞᱤᱠᱟ᱾ ᱱᱚᱰᱮ ᱠᱞᱤᱠ ᱠᱟᱛᱮ ᱱᱚᱰᱮ ᱥᱮᱯ ᱢᱮᱱᱟᱜᱼᱟ, ᱥᱮᱯ ᱨᱮᱵᱚ ᱠᱞᱤᱠ ᱠᱮᱜᱼᱟ᱾ ᱥᱮᱯ ᱨᱮ ᱠᱞᱤᱠ ᱠᱟᱛᱮ ᱱᱚᱣᱟ ᱦᱮᱡ ᱮᱱᱟ ᱥᱮᱯ, ᱱᱚᱣᱟ ᱫᱚ ᱱᱤᱛᱚᱜ ᱚᱯᱷ ᱠᱟᱜᱼᱟ ᱱᱚᱝᱠᱟ᱾ ᱳᱠᱮ, ᱛᱚ ᱱᱚᱣᱟ ᱳᱠᱮ ᱨᱮᱵᱚ ᱠᱞᱤᱠ ᱠᱮᱜᱼᱟ᱾ ᱛᱚ ᱱᱚᱣᱟ ᱞᱮᱭᱟᱨ ᱨᱮᱵᱚ ᱠᱞᱤᱠ, ᱱᱚᱣᱟ ᱫᱚ ᱱᱟᱦᱟᱜ ᱞᱮᱭᱟᱨ ᱠᱟᱱᱟ, ᱡᱩᱫᱤ ᱞᱟᱹᱭ ᱠᱚᱧ ᱦᱤᱲᱤᱧ ᱟᱠᱟᱫ ᱠᱷᱟᱱ ᱫᱚ ᱵᱟᱲᱟᱭ ᱛᱟᱵᱚᱱ᱾ ᱱᱚᱣᱟ ᱫᱚ ᱞᱮᱭᱟᱨ ᱨᱮᱵᱚ ᱠᱞᱤᱠ ᱠᱮᱜᱼᱟ᱾ ᱞᱮᱭᱟᱨ ᱠᱞᱤᱠ ᱠᱟᱛᱮ ᱱᱚᱣᱟ ᱵᱟᱨᱭᱟ ᱠᱤᱱ ᱫᱚᱵᱚ ᱢᱟᱨᱡᱽ ᱠᱟᱜᱼᱟ᱾ ᱛᱚ ᱱᱚᱰᱮ ᱵᱚ ᱠᱞᱤᱠ ᱠᱮᱜᱼᱟ, ᱱᱚᱣᱟ ᱨᱮ, ᱱᱚᱰᱮ ᱠᱞᱤᱠ ᱠᱟᱛᱮ ᱱᱚᱣᱟ ᱴᱤᱠ ᱢᱟᱨᱠ ᱠᱮᱜᱼᱟ ᱵᱚ ᱱᱚᱰᱮ, ᱴᱤᱠ ᱴᱟᱠ ᱢᱟᱨᱠ ᱠᱟᱛᱮ ᱱᱚᱰᱮ ᱵᱚ ᱠᱞᱤᱠ ᱠᱮᱜᱼᱟ, ᱱᱚᱣᱟ ᱨᱮᱵᱚ ᱠᱞᱤᱠ ᱠᱮᱜᱼᱟ᱾ ᱛᱚ ᱳᱠᱮ ᱠᱮᱜᱼᱟ ᱵᱚ᱾ ᱳᱠᱮ, ᱛᱚ ᱱᱚᱣᱟ ᱞᱮᱭᱟᱨ ᱨᱮᱵᱚ ᱠᱞᱤᱠ ᱠᱟᱛᱮ ᱵᱮᱠ ᱠᱮᱜᱼᱟ, ᱧᱮᱞ ᱠᱮᱜᱼᱟ ᱵᱚ ᱱᱚᱣᱟ ᱜᱮᱡᱮᱨᱚᱜ ᱠᱟᱱᱟ ᱱᱚᱜᱼᱚ ᱱᱚᱝᱠᱟ᱾ ᱱᱚᱣᱟ ᱵᱟᱠᱷᱨᱟ ᱛᱮ ᱢᱤᱫᱴᱟᱝ ᱵᱷᱤᱰᱤᱭᱳ ᱚᱱᱟ ᱞᱟᱦᱟ ᱨᱤᱧ ᱛᱮᱭᱟᱨ ᱦᱩᱭ ᱟᱠᱟᱫ, ᱟᱨ ᱧᱮᱞ ᱛᱟᱵᱚᱱ ᱯᱮ ᱯᱤᱠᱥᱮᱞ ᱟᱯ 3D text, okay. ᱛᱚ ᱱᱚᱝᱠᱟᱜ ᱠᱟᱱᱟ, ᱵᱟᱝ ᱜᱟᱱᱚᱜ ᱠᱟᱱᱟ᱾ ᱛᱚ ᱱᱚᱣᱟ ᱵᱚ ᱪᱮᱫ ᱵᱚ ᱪᱤᱠᱟᱹᱭᱟ? ᱵᱮᱠ ᱠᱮᱜᱼᱟ ᱵᱚ᱾ ᱛᱚ ᱞᱮᱭᱟᱨ ᱵᱚ ᱠᱞᱤᱠ ᱠᱮᱜᱼᱟ, ᱵᱟᱝ ᱚᱞᱜᱟ ᱟᱞᱜᱟ ᱟᱠᱟᱱ ᱜᱮᱭᱟ, ᱳᱠᱮ᱾ ᱛᱚ ᱟᱨᱦᱚᱸ ᱞᱮᱭᱟᱨ ᱵᱚ ᱠᱞᱤᱠ ᱠᱮᱜᱼᱟ, ᱟᱨᱦᱚᱸ ᱵᱮᱠ ᱠᱮᱜᱼᱟ ᱵᱚ᱾ ᱛᱚ ᱱᱤᱛᱚᱜ ᱟᱨᱦᱚᱸ ᱞᱮᱭᱟᱨ ᱵᱚ ᱠᱞᱤᱠ ᱠᱟᱛᱮ ᱛᱚ ᱚᱞᱜᱟ ᱟᱞᱜᱟᱭᱮᱱᱟ᱾ ᱛᱚ ᱪᱮᱫ ᱵᱚ ᱪᱤᱠᱟᱹᱭᱟ? ᱞᱮᱭᱟᱨ ᱵᱚ ᱠᱞᱤᱠ ᱠᱮᱜᱼᱟ, ᱛᱮ ᱱᱚᱛᱮ ᱵᱚ ᱦᱮᱡ ᱮᱱᱟ, ᱱᱚᱣᱟ ᱯᱷᱚᱱᱴ ᱨᱮᱵᱚ ᱠᱞᱤᱠ ᱠᱮᱜᱼᱟ ᱱᱚᱰᱮ, ᱦᱮᱱᱟ᱾ ᱱᱤᱛᱚᱜ ᱠᱞᱤᱠ ᱠᱟᱛᱮ ᱚᱱᱟ ᱥᱟᱭᱤᱡᱽ ᱚᱠᱟ ᱢᱮᱱᱟᱜᱼᱟ, ᱥᱟᱭᱤᱡᱽ, ᱚᱱᱟ ᱥᱟᱭᱤᱡᱽ ᱨᱮᱵᱚ ᱠᱞᱤᱠ ᱠᱮᱜᱼᱟ ᱱᱚᱰᱮ᱾ ᱛᱚ ᱱᱚᱝᱠᱟ ᱵᱟᱲᱦᱟᱣ ᱧᱚᱜ ᱠᱮᱜᱼᱟ, ᱱᱚᱝᱠᱟ, ᱱᱚᱝᱠᱟ ᱟᱨᱦᱚᱸ ᱵᱟᱲᱦᱟᱣ ᱠᱮᱜᱼᱟ, ᱴᱷᱤᱠ ᱮᱱᱟ ᱱᱤᱛᱚᱜ᱾ ᱛᱚ ᱳᱠᱮ ᱨᱮᱵᱚ ᱠᱞᱤᱠ ᱠᱮᱜᱼᱟ, ᱛᱮ ᱱᱚᱰᱮ ᱵᱚ ᱠᱞᱤᱠ ᱠᱮᱜᱼᱟ ᱞᱮᱭᱟᱨ ᱨᱮ, ᱛᱮ ᱱᱚᱰᱮ ᱵᱚ ᱠᱞᱤᱠ ᱠᱮᱜᱼᱟ, ᱵᱟᱨᱭᱟ ᱵᱚ ᱴᱤᱠ ᱢᱟᱨᱠ ᱠᱟᱛᱮ ᱱᱚᱰᱮ ᱢᱟᱨᱡᱽ ᱨᱮᱵᱚ ᱠᱞᱤᱠ ᱠᱮᱜᱼᱟ, ᱳᱠᱮ᱾ ᱛᱚ ᱱᱤᱛᱚᱜ ᱴᱷᱤᱠ ᱮᱱᱟ, ᱧᱮᱞ ᱫᱟᱲᱮᱭᱟᱜ ᱠᱟᱱ ᱜᱮᱭᱟ ᱛᱟᱵᱚᱱ ᱯᱮ᱾ ᱱᱤᱛᱚᱜ ᱴᱷᱤᱠ ᱮᱱᱟ᱾ ᱛᱚ ᱱᱚᱣᱟ ᱞᱮᱭᱟᱨ ᱵᱚ ᱠᱞᱤᱠ ᱠᱮᱜᱼᱟ, ᱱᱤᱛᱚᱜ ᱞᱟᱹᱴᱩᱭ ᱨᱮᱦᱚᱸ ᱵᱟᱝ ᱜᱮᱡᱮᱨᱚᱜᱼᱟ᱾ ᱛᱚ ᱳᱠᱮ, ᱱᱚᱝᱠᱟᱭᱮᱱᱟ᱾ ᱱᱚᱝᱠᱟ ᱦᱩᱭᱮᱱ ᱯᱚᱨᱮ ᱱᱚᱰᱮ ᱵᱚ ᱠᱞᱤᱠᱟ᱾ ᱱᱤᱛᱚᱜ ᱱᱚᱣᱟ ᱛᱟᱞᱟ ᱨᱮᱵᱚ ᱠᱞᱤᱠ ᱠᱮᱜᱼᱟ, ᱱᱚᱝᱠᱟ ᱛᱮ ᱦᱮᱡ ᱮᱱᱟ, ᱱᱚᱝᱠᱟ ᱥᱴᱨᱳᱠ ᱦᱮᱡ ᱮᱱᱟ, ᱥᱴᱨᱳᱠ ᱨᱮᱵᱚ ᱠᱞᱤᱠ ᱠᱮᱜᱼᱟ, ᱱᱚᱣᱟ ᱵᱚ ᱚᱱ ᱠᱮᱜᱼᱟ, ᱮᱱᱟᱵᱚᱞ ᱠᱮᱜᱼᱟ᱾ ᱛᱚ ᱱᱚᱰᱮ ᱢᱮᱱᱟᱜᱼᱟ ᱨᱮᱰ, ᱨᱮᱰ ᱨᱮᱵᱚ ᱠᱞᱤᱠ ᱠᱮᱜᱼᱟ᱾ ᱟᱯᱮ ᱧᱮᱞ ᱛᱟᱢ ᱯᱮ ᱚᱠᱟ ᱠᱟᱞᱟᱨ ᱛᱮᱠᱷᱟᱱ ᱴᱷᱤᱠ ᱧᱮᱞᱚᱜᱼᱟ, ᱯᱷᱤᱴ ᱧᱮᱞᱚᱜᱼᱟ, ᱞᱟᱭᱤᱴ ᱧᱮᱞᱚᱜᱼᱟ᱾ ᱳᱠᱮ, ᱛᱚ ᱱᱚᱣᱟ 2 ᱢᱮᱱᱟᱜᱼᱟ ᱱᱚᱰᱮ, ᱤᱧ ᱱᱚᱰᱮ 4 ᱠᱟᱜ ᱠᱟᱱᱟ᱾ ᱳᱠᱮ, 4 ᱠᱟᱹᱫᱟᱹᱧ, ᱛᱚ ᱳᱠᱮ ᱨᱮᱧ ᱠᱞᱤᱠ ᱠᱮᱜᱼᱟ᱾ ᱛᱚ ᱥᱮᱰᱳᱧ ᱪᱟᱞᱟᱣᱮᱱᱟ, ᱥᱮᱰᱳ ᱨᱮᱧ ᱠᱞᱤᱠ ᱠᱮᱜᱼᱟ᱾ ᱱᱚᱣᱟ ᱥᱮᱰᱳᱧ ᱠᱞᱤᱠ ᱠᱮᱜᱼᱟ, ᱛᱚ ᱱᱚᱣᱟᱧ ᱮᱱᱟᱵᱚᱞ ᱠᱟᱫᱟ᱾ ᱮᱱᱟᱵᱚᱞ ᱠᱟᱛᱮ ᱱᱚᱜᱼᱚ ᱱᱟ ᱠᱟᱞᱟᱨᱤᱧ ᱥᱤᱞᱮᱠᱴ ᱠᱟᱫᱟ, ᱵᱞᱩ ᱠᱟᱞᱟᱨ᱾ ᱳᱠᱮ, ᱵᱞᱩ ᱠᱟᱞᱟᱨᱤᱧ ᱥᱤᱞᱮᱠᱴ ᱠᱮᱜᱼᱟ᱾ ᱥᱤᱞᱮᱠᱴ ᱠᱟᱛᱮ ᱱᱚᱜᱼᱚᱭ ᱡᱮ ᱵᱞᱟᱨ 10 ᱢᱮᱱᱟᱜᱼᱟ, ᱚᱱᱟ ᱫᱚᱧ ᱡᱤᱨᱳ ᱠᱟᱜᱼᱟ ᱱᱚᱝᱠᱟ᱾ ᱟᱯᱮᱭᱟᱜ ᱠᱩᱥᱤ, ᱧᱮᱞ ᱛᱟᱢ ᱚᱠᱟᱛᱮ ᱪᱚᱨᱚᱠ ᱧᱮᱞᱚᱜᱼᱟ᱾ ᱳᱠᱮ, ᱡᱤᱨᱳ ᱠᱟᱹᱫᱟᱹᱧ᱾ ᱛᱚ ᱤᱧ ᱱᱚᱣᱟ ᱫᱮᱠᱷᱟᱣ ᱨᱮᱭᱟᱜ ᱫᱚ ᱦᱩᱭᱩᱜ ᱠᱟᱱᱟ ᱱᱚᱣᱟ, ᱚᱠᱟ ᱥᱮᱫ ᱪᱚ ᱟᱨᱦᱚᱸ ᱪᱟᱞᱟᱣᱮᱱᱟ᱾ ᱳᱠᱮ, ᱟᱫᱚ ᱟᱨ ᱪᱟᱞᱟᱣ ᱞᱮᱱ ᱜᱮ᱾ ᱤᱭᱟᱹ ᱠᱟᱱᱟ, ᱥᱮᱰᱳ, ᱥᱮᱰᱳ ᱨᱮ ᱠᱞᱤᱠ ᱠᱮᱜᱼᱟ᱾ ᱛᱚ ᱵᱞᱟᱨ ᱱᱟᱦᱟᱜ ᱵᱚ ᱡᱤᱨᱳ ᱠᱟᱜᱼᱟ᱾ ᱡᱤᱨᱳ ᱠᱟᱛᱮ ᱚᱯᱷᱥᱮᱴ X, offset Y, ᱢᱤᱫᱴᱟᱝ ᱵᱚ ᱢᱟᱭᱱᱟᱥᱟ, ᱢᱤᱫᱴᱟᱝ ᱯᱞᱟᱥᱟ᱾ ᱚᱯᱷᱥᱮᱴ X ᱫᱚᱧ ᱯᱞᱟᱥ, ᱱᱚᱣᱟ ᱫᱚᱧ ᱱᱚᱰᱮ ᱪᱤᱠᱟᱹ ᱠᱟᱜ ᱟᱹᱧ, 7 ᱜᱟᱱ ᱮᱢ ᱠᱟᱜᱼᱟ, 7 ᱜᱟᱱ ᱱᱚᱝᱠᱟ᱾ ᱟᱨ Y ᱫᱚ ᱢᱟᱭᱱᱟᱥ ᱠᱟᱜ ᱟᱹᱧ 7, ᱳᱠᱮ᱾ 7 ᱤᱧ ᱢᱟᱭᱱᱟᱥ ᱠᱟᱫᱟ, ᱢᱟᱭᱱᱟᱥ ᱠᱟᱜ ᱟᱹᱧ 7, ᱥᱚᱨᱤ, 7 ᱤᱧ ᱢᱟᱭᱱᱟᱥ ᱠᱟᱫᱟ, ᱛᱚᱧ ᱳᱠᱮ ᱠᱮᱜᱼᱟ, ᱳᱠᱮ ᱠᱮᱜᱼᱟᱹᱧ᱾ ᱛᱚ ᱱᱤᱛᱚᱜ ᱫᱚ ᱱᱚᱣᱟ ᱵᱚ ᱠᱟᱹᱴᱤᱡ ᱧᱚᱜ ᱠᱟᱜᱼᱟ, ᱠᱟᱹᱴᱤᱡ ᱧᱚᱜ ᱠᱟᱛᱮ ᱱᱚᱰᱮ ᱯᱞᱟᱥ ᱠᱟᱜᱼᱟ, ᱳᱠᱮ, ᱱᱚᱜᱼᱚ ᱱᱚᱰᱮ᱾ ᱟᱯᱮ ᱚᱠᱟ ᱨᱮᱯᱮ ᱠᱩᱥᱤᱭᱟᱜ ᱛᱟᱵᱚᱱᱟ ᱚᱱᱟ ᱡᱟᱭᱜᱟ ᱨᱮ ᱯᱞᱟᱥ ᱠᱟᱜᱼᱟ᱾ ᱯᱞᱟᱥ ᱠᱮᱫ ᱛᱟᱵᱚᱱᱟ ᱯᱮ, ᱯᱞᱟᱥ ᱯᱚᱨᱮ ᱱᱚᱰᱮ ᱞᱮᱭᱟᱨ ᱵᱚ ᱠᱞᱤᱠ ᱠᱟᱛᱮ ᱱᱚᱰᱮ ᱵᱚ ᱞᱚᱠ ᱠᱟᱜᱼᱟ, ᱳᱠᱮ᱾ ᱛᱚ ᱯᱷᱟᱸᱠᱟ ᱱᱚᱰᱮ ᱵᱚ ᱠᱞᱤᱠ ᱠᱮᱜᱼᱟ᱾ ᱛᱚ ᱱᱚᱜᱼᱚ ᱱᱚᱰᱮ ᱡᱩᱢ ᱤᱧ ᱠᱞᱤᱠ ᱠᱮᱜᱼᱟ, ᱡᱩᱢ ᱠᱞᱤᱠ ᱠᱟᱛᱮ ᱱᱚᱝᱠᱟ ᱧᱚᱜ ᱠᱮᱜᱼᱟ, ᱳᱠᱮ᱾ ᱛᱚ ᱱᱚᱰᱮ ᱧᱮᱞ ᱫᱟᱲᱮᱭᱟᱜ ᱠᱟᱱ ᱜᱮ ᱛᱟᱵᱚᱱ, ᱱᱚᱰᱮ ᱫᱷᱤᱨᱤ ᱴᱷᱟᱹᱠᱩᱨ ᱱᱟᱦᱟᱜ ᱠᱚ ᱢᱮᱱᱟᱜ ᱠᱚᱣᱟ, ᱩᱱᱠᱩ ᱫᱚ ᱥᱤᱸᱫᱩᱨ ᱫᱚ ᱢᱮᱱᱟᱜ ᱠᱟᱱ ᱛᱟᱠᱚᱣᱟ᱾ ᱛᱚ ᱩᱱᱠᱩ ᱥᱤᱸᱫᱩᱨ ᱠᱟᱹᱴᱤᱡ ᱵᱚ ᱞᱟᱜᱟᱣ ᱠᱟᱜᱼᱟ, ᱱᱚᱰᱮ ᱰᱨᱚ ᱨᱤᱧ ᱠᱞᱤᱠ ᱠᱮᱜᱼᱟ, ᱰᱨᱚ ᱨᱮ ᱠᱞᱤᱠ ᱠᱟᱛᱮ ᱩᱱᱠᱩ ᱠᱟᱹᱴᱤᱡ ᱚᱱᱠᱟᱧ ᱜᱟᱨ, ᱥᱚᱨᱤ, ᱟᱨ ᱫᱚᱦᱚᱧ ᱠᱞᱤᱠ ᱠᱟᱱᱟ ᱱᱚᱰᱮ ᱦᱤᱞᱟᱹᱜ ᱠᱟᱱᱟ ᱱᱩᱠᱩ ᱫᱚ ᱵᱟᱹᱧ ᱜᱟᱨ ᱫᱟᱲᱮᱭᱟᱜ ᱠᱟᱱᱟ, ᱯᱞᱟᱥ ᱨᱮ ᱫᱚᱦᱚᱧ ᱠᱞᱤᱠ ᱠᱮᱜᱼᱟ, ᱟᱨ ᱫᱚᱦᱚᱧ ᱠᱞᱤᱠ ᱠᱟᱛᱮ ᱱᱩᱠᱩ ᱠᱟᱹᱴᱤᱡ ᱤᱧ ᱜᱟᱨ ᱧᱚᱜ ᱟᱠᱚᱣᱟ, ᱥᱚᱨᱤ, ᱦᱮᱸᱫᱮ ᱠᱟᱱᱟ ᱚᱱᱟ ᱫᱚ, ᱤᱱᱟᱹ ᱪᱮᱫ ᱞᱮᱠᱟ ᱨᱮ ᱵᱷᱩᱞ ᱮᱱᱟ, ᱱᱚᱣᱟᱧ ᱠᱞᱤᱠ ᱠᱮᱜᱼᱟ, ᱱᱚᱣᱟ ᱫᱷᱟᱨᱮ ᱠᱷᱚᱱᱤᱧ ᱠᱞᱤᱠ ᱠᱮᱜᱼᱟ, ᱱᱚᱝᱠᱟ ᱟᱨᱟᱜ ᱤᱧ ᱠᱞᱤᱠ ᱠᱮᱜᱼᱟ, ᱟᱨᱟᱜ ᱠᱞᱤᱠ ᱯᱚᱨᱮ ᱫᱷᱤᱨᱤ ᱠᱟᱹᱴᱤᱡ ᱱᱚᱝᱠᱟᱧ ᱜᱟᱨ ᱧᱚᱜ ᱟᱠᱚᱣᱟ, ᱛᱚ ᱵᱟᱝ ᱜᱟᱱᱚᱜ ᱠᱟᱱᱟ, ᱛᱚ ᱮᱢᱱᱤ ᱦᱩᱭᱩᱜᱼᱟ᱾ ᱵᱚᱭᱦᱟ, ᱟᱞᱮ ᱥᱮᱫ ᱦᱚᱭ ᱫᱟᱜ ᱦᱮᱡ ᱦᱩᱭᱱᱟ, ᱳᱠᱮ᱾ ᱛᱟᱦᱞᱮᱧ ᱵᱞᱚᱨ ᱧᱚᱜ ᱠᱟᱜᱼᱟ ᱡᱟᱥᱴ ᱱᱚᱝᱠᱟ᱾ ᱛᱚ ᱟᱨ ᱠᱟᱹᱴᱤᱡ ᱤᱧ ᱡᱩᱢᱟ, ᱵᱟᱝ ᱜᱟᱱᱚᱜ ᱠᱟᱱᱟ᱾ ᱯᱞᱟᱥ ᱨᱮᱧ ᱠᱞᱤᱠ ᱠᱮᱜᱼᱟ ᱟᱨ ᱱᱚᱝᱠᱟᱧ ᱡᱩᱢ ᱠᱮᱜᱼᱟ ᱱᱚᱝᱠᱟ᱾ ᱛᱚ ᱱᱤᱛᱚᱜ ᱱᱩᱠᱩ ᱫᱷᱤᱨᱤ ᱴᱷᱟᱹᱠᱩᱨ ᱠᱟᱹᱴᱤᱡ ᱟᱨ ᱫᱚᱦᱲᱟ ᱯᱞᱟᱥ ᱨᱮᱧ ᱠᱞᱤᱠ ᱠᱮᱜᱼᱟ, ᱱᱚᱝᱠᱟ ᱫᱷᱤᱨᱤ ᱠᱟᱹᱴᱤᱡ ᱱᱚᱝᱠᱟᱧ ᱜᱟᱨᱟᱜ ᱠᱟᱱᱟ ᱱᱚᱝᱠᱟ, ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱦᱮᱸ, ᱛᱚ ᱱᱩᱠᱩ ᱦᱚᱸ ᱱᱚᱝᱠᱟ ᱜᱟᱨ ᱦᱩᱭᱱᱟ᱾ ᱦᱮᱸ, ᱛᱚ ᱴᱷᱤᱠ ᱱᱤᱛᱚᱜ ᱳᱠᱮ ᱨᱮᱧ ᱠᱞᱤᱠ ᱠᱮᱜᱼᱟ, ᱳᱠᱮ ᱨᱮᱧ ᱠᱞᱤᱠ ᱠᱮᱫ ᱛᱮ ᱱᱚᱣᱟ ᱯᱞᱟᱥ ᱨᱮᱧ ᱠᱞᱤᱠ ᱠᱮᱜᱼᱟ, ᱛᱚ ᱱᱚᱝᱠᱟᱧ ᱡᱩᱢ ᱟᱣᱩᱴ ᱠᱟᱜᱼᱟ ᱱᱚᱝᱠᱟ᱾ ᱳᱠᱮ, ᱛᱚ ᱟᱨ ᱫᱚᱦᱲᱟ ᱯᱞᱟᱥ ᱨᱮᱧ ᱠᱞᱤᱠ ᱠᱮᱜᱼᱟ, ᱛᱚ ᱱᱚᱰᱮ ᱞᱮᱭᱟᱨ ᱨᱮ ᱠᱞᱤᱠ ᱠᱟᱛᱮ ᱱᱚᱣᱟ ᱦᱚᱸᱧ ᱞᱚᱠ ᱠᱮᱫᱟ᱾ ᱳᱠᱮ, ᱱᱚᱰᱮ ᱢᱤᱫᱴᱟᱝ ᱵᱷᱩᱞ ᱮᱱᱟ, ᱱᱚᱣᱟ ᱞᱚᱠ ᱤᱧ ᱯᱷᱤᱴᱟᱹᱣ ᱞᱮᱜᱮ᱾ ᱱᱚᱜᱼᱚ ᱱᱚᱰᱮ ᱪᱮᱛᱟᱱ ᱨᱮ ᱢᱤᱫᱴᱟᱝ ᱜᱟᱨ ᱮᱱᱟ, ᱚᱱᱟ ᱜᱟᱨ ᱵᱚ ᱤᱨᱮᱡᱟ ᱱᱤᱛᱚᱜ, ᱤᱨᱮᱡ ᱤᱧ ᱪᱟᱞᱟᱜᱼᱟ, ᱢᱤᱥᱴᱮᱠ ᱛᱮ ᱵᱷᱩᱞ ᱦᱩᱭᱱᱟ, ᱤᱨᱮᱡ ᱱᱚᱜᱼᱚ ᱱᱚᱣᱟ᱾ ᱛᱚ ᱱᱚᱰᱮᱧ ᱠᱞᱤᱠ ᱠᱮᱜᱼᱟ, ᱱᱚᱣᱟᱧ ᱤᱨᱮᱡ ᱠᱮᱜᱼᱟ ᱱᱚᱰᱮ ᱛᱮ, ᱳᱠᱮ ᱠᱮᱜᱼᱟᱹᱧ᱾ ᱳᱠᱮ, ᱛᱚ ᱱᱚᱣᱟᱧ ᱱᱚᱰᱮᱧ ᱞᱚᱠ ᱠᱟᱜᱼᱟ, ᱞᱚᱠ ᱠᱮᱫᱟᱹᱧ, ᱳᱠᱮ, ᱪᱟᱵᱟᱭᱮᱱᱟ, ᱱᱚᱣᱟ ᱠᱟᱹᱢᱤ ᱪᱟᱵᱟᱭᱮᱱᱟ᱾ ᱛᱚ ᱯᱷᱟᱭᱱᱟᱞ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱛᱚ ᱵᱟᱦᱟ ᱵᱚᱸᱜᱟ ᱛᱷᱟᱢᱵᱱᱮᱞ ᱦᱩᱭᱱᱟ᱾ ᱥᱮᱵᱷ ᱨᱮᱵᱚ ᱠᱞᱤᱠᱟ, ᱳᱠᱮ, ᱥᱮᱵᱷ ᱨᱮᱵᱚ ᱠᱞᱤᱠ ᱠᱮᱜᱼᱟ ᱱᱚᱰᱮ᱾ ᱥᱮᱵᱷ ᱮᱡᱽ ᱨᱮᱧ ᱠᱞᱤᱠ ᱠᱮᱜᱼᱟ᱾ ᱱᱚᱰᱮ ᱠᱟᱥᱴᱚᱢ ᱢᱮᱱᱟᱜᱼᱟ, ᱚᱱᱟ ᱠᱟᱥᱴᱚᱢ ᱨᱮ ᱱᱚᱰᱮ ᱵᱚ ᱠᱞᱤᱠ ᱠᱮᱜᱼᱟ, ᱛᱮ ᱠᱞᱤᱠ ᱠᱟᱛᱮ ᱱᱚᱰᱮ ᱩᱞᱴᱨᱟ ᱨᱮᱵᱚ ᱠᱞᱤᱠ ᱠᱮᱜᱼᱟ, ᱩᱞᱴᱨᱟ ᱨᱮ ᱠᱞᱤᱠ ᱠᱟᱛᱮ ᱥᱮᱵᱷ ᱴᱩ ᱜᱮᱞᱟᱨᱤ ᱠᱮᱜᱼᱟ ᱵᱚ᱾ ᱳᱠᱮ, ᱱᱚᱣᱟ ᱠᱟᱹᱢᱤ ᱪᱟᱵᱟᱭᱮᱱ ᱛᱟᱵᱚᱱᱟ᱾ ᱱᱤᱛᱚᱜ ᱠᱟᱹᱢᱤ ᱦᱩᱭᱩᱜ ᱠᱟᱱᱟ ᱞᱟᱭᱤᱴ ᱨᱩᱢ ᱨᱮᱵᱚ ᱪᱟᱞᱟᱜᱼᱟ, ᱳᱠᱮ᱾ ᱞᱟᱥᱴ ᱠᱟᱹᱢᱤ ᱞᱟᱭᱤᱴ ᱨᱩᱢ, ᱚᱠᱟ ᱨᱮ ᱢᱮᱱᱟᱜᱼᱟ ᱞᱟᱭᱤᱴ ᱨᱩᱢ? ᱡᱷᱚᱛᱚ ᱡᱤᱱᱤᱥ ᱯᱞᱮ ᱥᱴᱳᱨ ᱨᱮᱯᱮ ᱧᱟᱢ ᱛᱟᱵᱚᱱᱟ, ᱪᱮᱫ ᱦᱚᱸ ᱚᱱᱠᱟᱱᱟᱜ ᱵᱟᱦᱨᱮ ᱠᱷᱚᱱ ᱫᱚ ᱵᱟᱝ᱾ ᱞᱟᱭᱤᱴ ᱨᱩᱢ ᱠᱞᱤᱠ ᱠᱮᱜᱼᱟ, ᱞᱟᱭᱤᱴ ᱨᱩᱢ ᱠᱞᱤᱠ ᱠᱟᱛᱮ ᱱᱚᱰᱮ ᱱᱮᱴ ᱚᱱ ᱦᱩᱭᱩᱜᱼᱟ, ᱱᱮᱴ ᱤᱧ ᱚᱱ ᱠᱮᱜᱼᱟ᱾ ᱛᱚ ᱵᱮᱠᱜᱨᱟᱣᱩᱱᱰ ᱱᱚᱭᱮᱡᱽ ᱵᱚᱭᱦᱟ ᱠᱟᱹᱴᱤᱡ ᱤᱜᱱᱳᱨ ᱠᱟᱜ ᱛᱟᱵᱚᱱ ᱯᱮ, ᱛᱚ ᱦᱚᱭ ᱫᱟᱜ ᱦᱮᱡ ᱮᱱᱟ ᱡᱮᱦᱮᱛᱩ ᱵᱷᱤᱰᱤᱭᱳᱧ ᱛᱮᱭᱟᱨᱟ ᱠᱚᱢᱯᱞᱤᱴ ᱞᱟᱹᱜᱤᱫ ᱱᱚᱣᱟ, ᱳᱠᱮ᱾ ᱛᱚ ᱱᱚᱰᱮᱧ ᱠᱞᱤᱠ ᱠᱮᱜᱼᱟ, ᱱᱚᱰᱮ ᱠᱞᱤᱠ ᱯᱚᱨᱮ ᱱᱚᱣᱟ ᱨᱮᱧ ᱠᱞᱤᱠ ᱠᱮᱜᱼᱟ, ᱚᱠᱟᱱᱟᱜ ᱠᱚ ᱛᱮᱭᱟᱨ ᱦᱩᱭ ᱠᱟᱱᱟ ᱱᱤᱛᱚᱜ, ᱳᱠᱮ᱾ ᱞᱟᱭᱤᱴ ᱨᱩᱢ ᱨᱮᱭᱟᱜ ᱫᱚ ᱡᱟᱥᱴ ᱵᱮᱥᱤᱠ ᱵᱮᱥᱤᱠ ᱡᱤᱱᱤᱥ ᱤᱧ ᱞᱟᱹᱭᱟ, ᱚᱱᱠᱟ ᱠᱚᱢᱯᱞᱤᱠᱮᱴᱮᱰ ᱢᱟᱱᱮ ᱠᱚᱥᱴᱚ ᱫᱚ ᱵᱟᱹᱧ ᱞᱟᱹᱭᱟ, ᱱᱤᱛᱚᱜ ᱤᱡᱤ ᱨᱮ ᱚᱠᱟ ᱦᱩᱭ ᱫᱟᱲᱮᱭᱟᱜᱼᱟ᱾ ᱡᱟᱥᱴ ᱱᱤᱛᱚᱜ ᱟᱵᱚᱣᱟᱜ ᱞᱟᱭᱤᱴ ᱨᱩᱢ ᱨᱮᱭᱟᱜ ᱠᱟᱹᱢᱤ ᱦᱩᱭᱩᱜ ᱠᱟᱱᱟ ᱠᱷᱟᱹᱞᱤ ᱠᱟᱞᱟᱨ ᱡᱟᱥᱴ ᱵᱚ ᱨᱮᱰᱤ, ᱚᱠᱟ ᱵᱚ ᱠᱟᱱᱟ᱾ ᱛᱚ ᱱᱚᱰᱮ ᱢᱮᱱᱟᱜᱼᱟ ᱚᱴᱳ ᱨᱮᱵᱚ ᱠᱞᱤᱠ ᱠᱮᱜᱼᱟ, ᱚᱴᱳ ᱨᱮᱵᱚ ᱠᱞᱤᱠ ᱠᱮᱫ ᱠᱷᱟᱱ ᱫᱚ ᱚᱴᱳ ᱨᱮ ᱠᱞᱤᱠ ᱠᱟᱛᱮ ᱡᱟᱥᱴ ᱠᱟᱞᱟᱨ ᱨᱮᱵᱚ ᱠᱞᱤᱠᱟ, ᱛᱚ ᱢᱤᱠᱥ, ᱱᱚᱰᱮ ᱢᱤᱠᱥ ᱨᱮᱵᱚ ᱠᱞᱤᱠᱟ, ᱢᱤᱠᱥ ᱨᱮ ᱡᱷᱚᱛᱚ ᱱᱚᱣᱟ ᱠᱟᱹᱴᱤᱡ ᱵᱚ ᱵᱟᱲᱦᱟᱣ ᱠᱟᱜᱼᱟ, ᱨᱮᱰ ᱵᱚᱱ ᱵᱟᱲᱦᱟᱣ ᱧᱚᱜ ᱠᱟᱜᱼᱟ, ᱱᱚᱣᱟ ᱦᱚᱸ ᱵᱚ ᱵᱟᱲᱦᱟᱣ ᱧᱚᱜ ᱠᱟᱜᱼᱟ, ᱱᱚᱣᱟ ᱤᱭᱮᱞᱳ ᱦᱚᱸ ᱵᱚ ᱵᱟᱲᱦᱟᱣ ᱧᱚᱜ ᱠᱟᱜᱼᱟ, ᱱᱚᱝᱠᱟ ᱡᱟᱥᱴ ᱠᱟᱹᱴᱤᱡ ᱠᱟᱹᱴᱤᱡ, ᱦᱮᱸ, ᱱᱚᱣᱟ ᱦᱚᱸ ᱵᱟᱲᱦᱟᱣ ᱠᱟᱜᱼᱟ ᱱᱚᱝᱠᱟ᱾ ᱛᱚ ᱱᱚᱣᱟ ᱡᱷᱚᱛᱚ ᱠᱟᱹᱴᱤᱡ ᱵᱚ ᱵᱟᱲᱦᱟᱣ ᱠᱟᱜᱼᱟ ᱵᱚ᱾ ᱱᱚᱣᱟ ᱠᱟᱹᱴᱤᱡ ᱡᱷᱚᱛᱚ ᱠᱟᱹᱴᱤᱡ ᱵᱚ ᱵᱟᱲᱦᱟᱣ ᱠᱮᱜᱼᱟ ᱵᱚ᱾ ᱵᱚᱲᱦᱟ ᱧᱚᱜ ᱠᱟᱛᱮ ᱪᱮᱫ ᱵᱚ ᱪᱤᱠᱟᱹᱭᱟ? ᱱᱚᱣᱟ ᱰᱚᱱ ᱨᱮᱵᱚ ᱠᱞᱤᱠ ᱮᱜᱼᱟ᱾ ᱰᱚᱱ ᱨᱮ ᱠᱞᱤᱠ ᱧᱚᱜ ᱠᱟᱛᱮ ᱞᱟᱭᱤᱴ ᱨᱮᱵᱚ ᱠᱞᱤᱠ ᱮᱜᱼᱟ᱾ ᱞᱟᱭᱤᱴ ᱡᱩᱫᱤ ᱠᱚᱢ ᱧᱚᱜ ᱯᱮ ᱵᱩᱡᱷᱟᱹᱣᱮᱫ ᱛᱟᱵᱚᱱᱟ, ᱛᱟᱦᱚᱞᱮ ᱯᱮ ᱵᱚᱲᱦᱟ ᱫᱟᱲᱮᱭᱟᱜ ᱛᱟᱵᱚᱱᱟ᱾ ᱚᱱᱠᱟᱛᱮ ᱢᱚᱴᱟᱢᱩᱴᱤ ᱧᱚᱜ ᱴᱷᱤᱠ ᱜᱮᱭᱟ᱾ ᱱᱚᱰᱮ ᱥᱮᱭᱟᱨ ᱨᱮᱵᱚ ᱠᱞᱤᱠ ᱮᱜᱼᱟ ᱥᱤᱫᱷᱟᱹ᱾ ᱥᱮᱭᱟᱨ ᱨᱮ ᱠᱞᱤᱠ ᱠᱟᱛᱮ ᱥᱮᱵᱷ ᱠᱚᱯᱤ ᱴᱩ ᱰᱤᱵᱷᱟᱭᱤᱥ ᱨᱮᱵᱚ ᱠᱞᱤᱠ ᱮᱜᱼᱟ᱾ ᱳᱠᱮ, ᱟᱵᱚᱣᱟᱜ ᱠᱟᱹᱢᱤ ᱠᱚᱢᱯᱞᱤᱴ ᱦᱩᱭᱮᱱ ᱛᱟᱵᱚᱱᱟ, ᱛᱷᱟᱢᱵᱱᱮᱞ ᱛᱮᱭᱟᱨ ᱠᱚᱢᱯᱞᱤᱴ᱾ ᱳᱠᱮ, ᱛᱚ ᱱᱚᱰᱮ ᱨᱮᱡᱟᱞᱴ ᱱᱤᱛᱚᱜ ᱧᱮᱞ ᱛᱟᱵᱚᱱ ᱢᱮ ᱪᱮᱫ ᱞᱮᱠᱟ ᱧᱮᱞᱚᱜ ᱠᱟᱱᱟ᱾ ᱳᱠᱮ, ᱱᱚᱰᱮᱧ ᱠᱞᱤᱠ ᱠᱮᱜᱼᱟ, ᱟᱞᱵᱟᱢ ᱤᱧ ᱠᱞᱤᱠ ᱠᱮᱜᱼᱟ, ᱱᱚᱰᱮᱧ ᱠᱞᱤᱠ ᱠᱮᱜᱼᱟ ᱱᱚᱰᱮ᱾ ᱛᱚ ᱱᱚᱜᱼᱚ ᱱᱚᱰᱮ ᱱᱤᱛᱚᱜ ᱧᱮᱞ ᱛᱟᱵᱚᱱ ᱯᱮ, ᱱᱤᱛᱚᱜ ᱱᱚᱰᱮ᱾ ᱦᱮᱞᱟ, ᱱᱤᱛᱚᱜ ᱨᱮᱡᱟᱞᱴ ᱧᱮᱞ ᱛᱟᱵᱚᱱ ᱯᱮ, ᱦᱮᱞᱟ᱾ ᱛᱚ ᱵᱟᱦᱟ ᱵᱚᱸᱜᱟ, ᱥᱚᱨᱤ, ᱨᱳᱴᱮᱴ ᱮᱱᱟ᱾ ᱱᱚᱣᱟ ᱴᱳᱴᱟᱞᱤ ᱯᱚᱥᱟᱜᱚᱜ ᱨᱮᱭᱟᱜ ᱪᱟᱱᱥ ᱵᱟᱹᱪᱩᱜ ᱟᱹᱱᱤᱡ᱾ ᱳᱠᱮ, ᱚᱠᱟ ᱠᱚ ᱢᱮᱛᱟᱜ ᱠᱟᱱᱟ HD thumbnail. ᱱᱩᱠᱩᱧ ᱜᱟᱨ ᱟᱠᱟᱫ ᱠᱚᱫᱚ ᱫᱷᱤᱨᱤ ᱴᱷᱟᱹᱠᱩᱨ, ᱱᱩᱠᱩ ᱥᱤᱸᱫᱩᱨ ᱦᱚᱸ ᱯᱩᱨᱟᱹ ᱠᱞᱤᱭᱟᱨ ᱧᱮᱞᱚᱜ ᱠᱟᱱ ᱛᱟᱠᱚᱣᱟ᱾ ᱳᱠᱮ, ᱢᱟ ᱮᱱᱠᱷᱟᱱ ᱵᱷᱤᱰᱤᱭᱳ ᱯᱮ ᱠᱩᱥᱤ ᱟᱠᱟᱫ ᱛᱟᱵᱚᱱ ᱠᱷᱟᱱ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧ ᱫᱚ ᱤᱱᱟᱹᱜ ᱜᱮ᱾